ᱠᱟᱱᱟ, ᱟᱹᱰᱤ ᱦᱚᱲ ᱜᱮᱠᱚ ᱞᱟᱹᱭᱟ ᱨᱟᱡᱽᱱᱤᱛᱤ ᱥᱮ ᱯᱚᱞᱤᱴᱤᱠᱥ ᱫᱚ ᱴᱮᱵᱩ ᱡᱤᱱᱤᱥ ᱠᱟᱱᱟ, ᱥᱮ ᱵᱟᱹᱲᱤᱡ ᱡᱤᱱᱤᱥ ᱠᱟᱱᱟ, ᱡᱚঘᱚᱱᱱᱚᱛᱚᱢᱚ ᱡᱤᱱᱤᱥ ᱠᱟᱱᱟ᱾ ᱢᱮᱱᱠᱷᱟᱱ ᱵᱚᱭᱦᱟ ᱠᱚ, ᱡᱷᱚᱛᱚ ᱦᱚᱲ ᱜᱮ ᱧᱮᱞ ᱛᱟᱵᱚᱱ ᱯᱮᱥᱮ, ᱢᱤᱫᱴᱟᱝ ᱰᱮᱢᱳᱠᱨᱮᱴᱤᱠ ᱫᱤᱥᱚᱢ ᱥᱮ ᱜᱚᱱᱚᱛᱟᱱᱛᱨᱤᱠ ᱫᱤᱥᱚᱢ ᱨᱮ ᱢᱩᱪᱟᱹᱫ ᱠᱟᱛᱷᱟ ᱫᱚ ᱢᱤᱫᱴᱟᱝ ᱨᱟᱡᱽᱱᱳᱭᱛᱤᱠ ᱱᱮᱛᱟ ᱥᱮ ᱯᱚᱞᱤᱴᱤᱥᱤᱭᱟᱱ ᱜᱮ ᱨᱚᱲᱟᱭ᱾ ᱚᱱᱠᱟ ᱜᱮ ᱛᱮᱦᱮᱧ ᱢᱤᱫᱴᱟᱝ ᱜᱚᱢᱠᱮ ᱥᱮ ᱯᱨᱚᱯᱷᱮᱥᱚᱨ ᱜᱚᱢᱠᱮ ᱴᱷᱮᱱᱤᱧ ᱦᱮᱡ ᱥᱮᱴᱮᱨ ᱟᱠᱟᱱᱟ᱾ ᱛᱚ ᱩᱱᱤ ᱜᱚᱢᱠᱮ ᱴᱷᱮᱱ ᱛᱮᱦᱮᱧ ᱵᱚᱱ ᱟᱸᱡᱚᱢᱟ ᱨᱟᱡᱽᱱᱤᱛᱤ ᱪᱮᱫᱟᱜ ᱤᱢᱯᱚᱨᱴᱮᱱᱥ ᱜᱮᱭᱟ ᱟᱨ ᱥᱚᱢᱟᱡᱽᱱᱤᱛᱤ ᱥᱟᱶᱛᱮ ᱨᱟᱡᱽᱱᱤᱛᱤ ᱨᱮᱱᱟᱜ ᱪᱮᱫ ᱰᱤᱯᱷᱟᱨᱮᱱᱥ ᱠᱚ ᱢᱮᱱᱟᱜᱼᱟ, ᱚᱱᱟ ᱠᱚ ᱜᱚᱢᱠᱮ ᱴᱷᱮᱱ ᱠᱷᱚᱱᱟᱜ ᱵᱚᱱ ᱵᱟᱲᱟᱭ ᱧᱟᱢᱟ᱾ ᱥᱟᱶᱛᱮ ᱜᱚᱢᱠᱮ ᱴᱷᱮᱱ ᱨᱤᱠᱩᱭᱮᱥᱴ ᱤᱧ ᱫᱚᱦᱚᱭᱮᱫᱟ, ᱜᱚᱢᱠᱮ, ᱟᱢ ᱢᱟ ᱡᱷᱚᱛᱚ ᱦᱚᱲ ᱠᱚ ᱩᱯᱨᱩᱢ ᱢᱮᱭᱟ ᱜᱮ, ᱛᱟᱹᱣ ᱨᱮᱦᱚᱸ ᱟᱨᱦᱚᱸ ᱱᱟᱣᱟ ᱜᱟᱱᱛᱮ ᱡᱩᱫᱤ ᱟᱢᱟᱜ ᱩᱯᱨᱩᱢᱮᱢ ᱮᱢ ᱠᱮᱭᱟ, ᱟᱹᱰᱤ ᱜᱮ ᱢᱚᱡᱽ ᱠᱚᱜᱼᱟ᱾ ᱥᱟᱱᱟᱢ ᱠᱚᱜᱮ ᱡᱚᱦᱟᱨ᱾ ᱤᱧ ᱫᱚ ᱵᱟᱯᱤ ᱥᱚᱨᱮᱱ᱾ ᱵᱚᱨᱛᱚᱢᱟᱱ ᱱᱚᱜᱼᱚᱭ ᱡᱟᱦᱟᱸ ᱞᱮ ᱫᱩᱲᱩᱵ ᱟᱠᱟᱱ, ᱱᱚᱣᱟ ᱫᱚ ᱯᱚᱥᱪᱤᱢ ᱢᱮᱫᱤᱱᱤᱯᱩᱨ ᱜᱳᱣᱟᱞᱛᱳᱲ ᱠᱟᱱᱟ᱾ ᱟᱫᱚ ᱱᱚᱰᱮᱱᱟᱜ ᱜᱮ ᱡᱟᱦᱟᱸ ᱥᱟᱱᱛᱟᱞ ᱵᱤᱫᱽᱨᱳᱦᱚ ᱥᱟᱨᱫᱷᱚ ᱥᱚᱛᱚᱵᱟᱨᱥᱤᱠᱤ ᱢᱚᱦᱟᱵᱤᱫᱽᱫᱟᱞᱚᱭ ᱨᱮᱱ ᱤᱛᱤᱦᱟᱥ ᱵᱤᱵᱷᱟᱜᱽ ᱨᱮᱱ ᱡᱟᱦᱟᱸ ᱥᱚᱦᱚᱠᱟᱨᱤ ᱚᱫᱽᱫᱷᱟᱯᱚᱠ, ᱮᱥᱤᱥᱴᱮᱱᱴ ᱯᱨᱚᱯᱷᱮᱥᱟᱨ ᱠᱚ ᱢᱮᱱᱟ ᱟᱨᱠᱤ, ᱚᱱᱟ ᱦᱤᱥᱟᱹᱵ ᱛᱮ ᱠᱟᱹᱢᱤ ᱠᱟᱹᱱᱟᱹᱧ᱾ ᱟᱪᱪᱷᱟ ᱜᱚᱢᱠᱮ, ᱟᱵᱚᱣᱟᱜ ᱥᱚᱢᱟᱡᱽ ᱨᱮ ᱤᱧ ᱚᱱᱟ ᱜᱤᱫᱽᱨᱟᱹ ᱠᱷᱚᱱ ᱦᱚᱸ ᱱᱤᱛᱚᱜ ᱫᱷᱟᱹᱵᱤᱡ ᱤᱧ ᱟᱸᱡᱚᱢ ᱟᱹᱜᱩ ᱠᱟᱫᱟ, ᱟᱹᱰᱤ ᱦᱚᱲ ᱜᱮᱠᱚ ᱞᱟᱹᱭᱟ ᱡᱮ ᱟᱢ ᱫᱚ ᱟᱹᱰᱤ ᱢᱟᱨᱟᱝ ᱮᱢ ᱱᱮᱛᱟ ᱟᱠᱟᱱᱟᱭᱟ, ᱢᱟᱱᱮ ᱮᱜᱮᱨ ᱮᱜᱮᱨ ᱛᱮᱦᱚᱸ, ᱢᱟᱱᱮ ᱮᱜᱮᱨ ᱨᱮᱦᱚᱸ ᱱᱮᱛᱟ ᱜᱮᱠᱚ ᱤᱭᱟᱹᱭᱟ ᱡᱮ ᱟᱹᱰᱤ ᱢᱟᱨᱟᱝ ᱮᱢ ᱱᱮᱛᱟ ᱟᱠᱟᱱᱟᱭᱟ᱾ ᱛᱚ ᱟᱹᱰᱤ ᱦᱚᱲᱟᱜ ᱢᱚᱪᱟ ᱨᱮ ᱱᱚᱣᱟᱧ ᱧᱮᱞ ᱠᱟᱫᱟ, ᱡᱟᱦᱟᱱᱟᱜ ᱮᱢ ᱠᱚᱨᱟᱣ ᱵᱟᱢ ᱠᱚᱨᱟᱣ, ᱨᱟᱡᱽᱱᱤᱛᱤ ᱨᱮᱫᱚ ᱟᱞᱚᱢ ᱟᱬᱜᱚᱱ᱾ ᱛᱟᱦᱞᱮ ᱥᱟᱹᱨᱤ ᱜᱮ ᱠᱤ ᱨᱟᱡᱽᱱᱤᱛᱤ ᱫᱚ ᱟᱹᱰᱤ ᱵᱟᱹᱲᱤᱡ ᱡᱤᱱᱤᱥ ᱠᱟᱱᱟ? ᱱᱚᱰᱮ ᱛᱟᱦᱞᱮ ᱢᱤᱫᱴᱮᱡ ᱠᱟᱛᱷᱟ ᱵᱚᱱ ᱞᱟᱹᱭᱟ, ᱨᱟᱡᱽᱱᱤᱛᱤ, ᱢᱟᱱᱮ ᱨᱟᱡᱽᱱᱤᱛᱤ ᱨᱮᱜᱮ ᱡᱟᱦᱟᱸ ᱠᱟᱛᱷᱟ ᱚᱞ ᱢᱮᱱᱟᱜᱼᱟ ᱡᱮ ᱨᱟᱡᱟᱣᱟᱜ ᱚᱠᱟᱴᱟᱜ ᱱᱤᱛᱤ ᱠᱟᱱᱟ, ᱚᱱᱟ ᱜᱮᱠᱚ ᱢᱮᱛᱟᱜᱼᱟ ᱨᱟᱡᱽᱱᱤᱛᱤ ᱫᱚ᱾ ᱟᱪᱪᱷᱟ᱾ ᱟᱫᱟᱨᱥ ᱢᱤᱫᱴᱮᱡ ᱫᱤᱥᱚᱢ ᱨᱮ ᱢᱤᱫᱴᱮᱡ ᱨᱟᱡᱟᱭ ᱛᱟᱦᱮᱱᱟ, ᱩᱱᱤᱭᱟᱜ ᱱᱤᱛᱤ ᱛᱮ ᱡᱟᱦᱟᱸ ᱫᱤᱥᱚᱢ ᱪᱟᱞᱟᱜᱼᱟ, ᱚᱱᱟ ᱛᱮᱜᱮ ᱨᱟᱡᱽᱱᱤᱛᱤ ᱠᱚ ᱢᱮᱛᱟᱜ ᱠᱟᱱᱟ᱾ ᱟᱪᱪᱷᱟ᱾ ᱛᱚ ᱵᱚᱨᱛᱚᱢᱟᱱ ᱡᱩᱫᱤ ᱵᱚᱱ ᱧᱮᱞ ᱞᱮᱠᱷᱟᱡ ᱟᱵᱚᱣᱟᱜ ᱜᱚᱱᱚᱛᱟᱱᱛᱨᱤᱠ ᱰᱮᱢᱳᱠᱨᱮᱴᱤᱠ ᱫᱤᱥᱚᱢ ᱨᱮ, ᱵᱷᱟᱨᱚᱛ ᱫᱤᱥᱚᱢ ᱨᱮ, ᱡᱚᱛᱚ ᱠᱷᱚᱡ ᱨᱟᱡᱽᱱᱤᱛᱤ ᱨᱮᱭᱟᱜ ᱞᱟᱛᱟᱨ ᱨᱮᱭᱟᱜ ᱡᱟᱦᱟᱸ ᱥᱛᱚᱨ ᱦᱩᱭᱩᱜ ᱠᱟᱱᱟ ᱜᱨᱟᱢ ᱯᱚᱧᱪᱟᱭᱮᱛ᱾ ᱟᱢ ᱡᱩᱫᱤ ᱥᱟᱢᱟᱱᱱᱚ ᱢᱤᱫᱴᱮᱡ ᱤᱱᱠᱟᱢ ᱥᱟᱨᱴᱤᱯᱷᱤᱠᱮᱴ ᱟᱹᱜᱩᱢ ᱪᱟᱞᱟᱜ ᱠᱷᱟᱡ, ᱥᱮ ᱢᱤᱫᱴᱮᱡ ᱰᱚᱢᱤᱥᱟᱭᱤᱞ ᱥᱟᱨᱴᱤᱯᱷᱤᱠᱮᱴ ᱦᱟᱛᱟᱣ ᱮᱢ ᱪᱟᱞᱟᱜ ᱠᱷᱟᱡ, ᱚᱠᱚᱭ ᱴᱷᱮᱡ ᱮᱢ ᱪᱟᱞᱟᱜᱼᱟ? ᱯᱨᱚᱫᱷᱟᱱ ᱴᱷᱮᱡ ᱮᱢ ᱪᱟᱞᱟᱜᱼᱟ᱾ ᱡᱟᱦᱟᱸ ᱛᱤᱱ ᱢᱟᱨᱟᱝ ᱥᱤᱠᱠᱷᱤᱛᱚ ᱠᱟᱱᱟᱢ, ᱟᱢ ᱰᱟᱠᱛᱟᱨ ᱠᱟᱱᱟᱢ, ᱟᱢ ᱡᱩᱫᱤ ᱟᱢᱮᱨᱤᱠᱟ ᱯᱟᱲᱦᱟᱣ ᱮᱢ ᱪᱟᱞᱟᱜ ᱨᱮᱦᱚᱸ, ᱟᱢ ᱡᱟᱦᱟᱸ ᱛᱤᱱ ᱢᱟᱨᱟᱝ ᱵᱤᱡᱽᱱᱮᱥ ᱢᱮᱱ ᱠᱟᱱ ᱠᱷᱟᱡ, ᱛᱟᱦᱞᱮ ᱟᱢ ᱯᱨᱚᱫᱷᱟᱱ ᱴᱷᱮᱡ ᱠᱷᱚᱡ ᱰᱚᱢᱤᱥᱟᱭᱤᱞ ᱦᱟᱛᱟᱣ ᱦᱩᱭᱩᱜ ᱠᱟᱱ ᱛᱟᱢᱟ, ᱥᱮ ᱡᱟᱦᱟᱱᱟᱜ ᱟᱛᱳ ᱨᱮᱭᱟᱜ ᱩᱱᱱᱚᱭᱚᱱ ᱞᱟᱹᱜᱤᱫ᱾ ᱟᱨ ᱚᱯᱚᱨ ᱫᱤᱠᱮ ᱡᱩᱫᱤ ᱵᱚᱱ ᱧᱮᱞ ᱞᱮᱠᱷᱟᱱ, ᱨᱟᱡᱽᱡᱚ ᱨᱮᱢᱟ ᱮᱠᱫᱚᱢ ᱢᱩᱠᱠᱷᱚᱢᱚᱱᱛᱨᱤ ᱢᱮᱱᱟᱭ, ᱪᱟᱹᱠᱨᱤ ᱵᱟᱹᱠᱨᱤ ᱛᱷᱮᱠᱮ ᱡᱚᱛᱚ ᱠᱤᱪᱷᱩ ᱱᱤᱭᱚᱢ ᱠᱟᱹᱱᱩᱱ ᱩᱱᱤᱭ ᱛᱳᱭᱨᱤᱭᱮᱫᱟ᱾ ᱛᱟᱦᱞᱮ ᱵᱟᱹᱲᱤᱡ ᱫᱚ ᱚᱠᱟ ᱠᱟᱨᱚᱱ ᱛᱮ ᱦᱩᱭ ᱠᱟᱱᱟ, ᱱᱤᱛ ᱦᱚᱸ ᱵᱟᱹᱧ ᱵᱩᱡᱷᱟᱹᱣ ᱞᱮᱫᱟ᱾ ᱛᱟᱦᱞᱮ ᱢᱟᱱᱮ ᱱᱤᱛᱚᱜ ᱵᱩᱡᱽ ᱠᱮᱫᱟ ᱵᱚᱱ ᱡᱮ ᱨᱟᱡᱽᱱᱤᱛᱤ ᱫᱚ ᱱᱚᱜᱼᱚᱭ ᱡᱮ ᱵᱟᱹᱲᱤᱡ ᱵᱚᱱ ᱢᱚᱱᱮᱭᱮᱫᱟ, ᱱᱚᱣᱟ ᱠᱤ ᱡᱟᱦᱟᱸᱭ ᱠᱚ ᱢᱚᱱᱮ ᱦᱚᱪᱚ ᱟᱠᱟᱫ ᱵᱚᱱᱟ? ᱱᱚᱣᱟ ᱵᱷᱤᱛᱤᱨ ᱨᱮᱦᱚᱸ ᱠᱤ ᱟᱨᱚ ᱯᱚᱞᱤᱴᱤᱠᱥ, ᱵᱷᱤᱛᱤᱨ ᱨᱮᱦᱚᱸ ᱠᱤ ᱯᱚᱞᱤᱴᱤᱠᱥ ᱢᱮᱱᱟᱜᱼᱟ? ᱡᱟᱭᱦᱳᱠ, ᱱᱚᱣᱟ ᱟᱹᱰᱤ ᱢᱚᱡᱽ ᱠᱟᱛᱷᱟᱢ ᱨᱚᱲ ᱠᱮᱫᱟ᱾ ᱟᱨ ᱢᱤᱫᱴᱮᱱ ᱯᱨᱚᱛᱷᱚᱢ ᱨᱮᱫᱚᱧ ᱞᱟᱹᱭ ᱠᱮᱫᱟ, ᱨᱟᱡᱽᱱᱤᱛᱤ ᱫᱚ ᱮᱢᱚᱱ ᱡᱤᱱᱤᱥ ᱠᱟᱱᱟ, ᱨᱟᱡᱽᱱᱤᱛᱤ ᱨᱮᱱ ᱫᱚ ᱨᱟᱡᱟ ᱫᱚ ᱚᱠᱚᱭ ᱦᱚᱸ ᱵᱟᱠᱚ ᱦᱩᱭᱩᱜᱼᱟ, ᱯᱨᱚᱛᱮᱠᱴᱤ ᱜᱮ ᱪᱷᱟᱛᱨᱚ ᱠᱚ ᱛᱟᱦᱮᱱᱟ᱾ ᱟᱵᱚ ᱡᱩᱫᱤ ᱵᱚᱱ ᱧᱮᱞ ᱠᱟᱜᱼᱟ, ᱞᱟᱹᱴᱩ ᱞᱟᱹᱴᱩ ᱡᱟᱦᱟᱸᱭ ᱨᱟᱡᱽᱱᱤᱛᱤᱵᱤᱫ ᱢᱮᱱᱟᱜ ᱠᱚ, ᱫᱤᱥᱚᱢ ᱨᱮᱱ ᱵᱟᱨ ᱫᱷᱟᱣ ᱯᱨᱚᱫᱷᱟᱱ ᱢᱚᱱᱛᱨᱤ ᱚᱠᱟ ᱨᱮᱦᱚᱸᱭ ᱢᱮᱱ ᱠᱟᱫᱟ, "ᱤᱧ ᱫᱚ ᱨᱟᱡᱽᱱᱤᱛᱤ ᱨᱮᱱ ᱪᱷᱟᱛᱨᱚ ᱠᱟᱹᱱᱟᱹᱧ᱾" ᱛᱚ ᱚᱱᱟ ᱦᱤᱥᱟᱹᱵ ᱛᱮ ᱯᱨᱚᱛᱷᱚᱢ ᱨᱮ ᱡᱚᱛᱚ ᱦᱚᱲ ᱴᱷᱮᱱ ᱤᱠᱟᱹᱧ ᱠᱷᱚᱡᱚᱜ ᱠᱟᱱᱟ, ᱤᱧ ᱦᱚᱸ ᱢᱤᱫᱴᱮᱱ ᱨᱟᱡᱽᱱᱤᱛᱤ ᱠᱮᱵᱚᱞᱤᱧ ᱥᱮᱬᱟᱭᱮᱫᱟᱹᱧ, ᱪᱷᱟᱛᱨᱚ ᱠᱟᱹᱱᱟᱹᱧ, ᱟᱨ ᱥᱟᱨᱟ ᱡᱤᱵᱚᱱ ᱜᱮ ᱥᱮᱬᱟ ᱨᱮᱭᱟᱜ ᱤᱧ ᱪᱮᱥᱴᱟᱭᱟ᱾ ᱛᱚ ᱱᱚᱰᱮ ᱡᱮᱴᱟ ᱨᱟᱡᱽᱱᱤᱛᱤ ᱨᱮ ᱡᱚᱛᱚ ᱠᱷᱚᱡ ᱡᱮᱴᱟ ᱰᱮᱧᱡᱟᱨ ᱡᱤᱱᱤᱥ ᱠᱟᱱᱟ, ᱡᱮ ᱨᱟᱡᱽᱱᱤᱛᱤ ᱢᱚᱫᱽᱫᱷᱮ ᱨᱮ ᱨᱟᱡᱽᱱᱤᱛᱤ᱾ ᱦᱚᱸᱜᱼᱚᱭ ᱡᱮ ᱟᱵᱚ ᱦᱟᱸᱜ ᱵᱚᱱ ᱧᱮᱞ ᱤᱫᱤᱭᱮᱫᱟ ᱡᱮ ᱟᱭᱢᱟ ᱦᱚᱲᱟᱜ ᱢᱚᱫᱽᱫᱷᱮ ᱨᱮ ᱢᱤᱫᱴᱮᱡ ᱚᱠᱚᱭ ᱨᱟᱡᱟᱭ, ᱩᱱᱤ ᱫᱚ ᱪᱮᱫ ᱮ ᱠᱷᱚᱡᱚᱜᱼᱟ? ᱡᱩᱜᱮ ᱡᱩᱜᱮ ᱟᱡ ᱨᱟᱡᱟᱭ ᱛᱟᱦᱮᱱ, ᱟᱡ ᱨᱮᱱ ᱵᱮᱴᱟ, ᱟᱡ ᱨᱮᱱ ᱱᱟᱹᱛᱤ ᱯᱩᱛᱤ ᱠᱚ᱾ ᱛᱚ ᱩᱱᱤ ᱫᱚ ᱟᱢ ᱪᱮᱫ ᱮ ᱢᱮᱛᱟᱢ ᱠᱟᱱᱟ? ᱨᱟᱡᱽᱱᱤᱛᱤ ᱫᱚ ᱵᱟᱝ ᱢᱚᱡᱟ ᱵᱮᱴᱟ, ᱟᱞᱚᱢ ᱪᱟᱞᱟᱜᱼᱟ᱾ ᱟᱨ ᱫᱮᱠᱷᱟ ᱡᱟᱵᱮ ᱩᱱᱤ ᱨᱮᱱ 14 ᱯᱩᱨᱩᱥ ᱠᱤᱱᱛᱩ ᱚᱱᱟ ᱨᱟᱡᱽᱱᱤᱛᱤ ᱥᱟᱛᱮ ᱢᱮᱱᱟᱜ ᱠᱚᱣᱟ᱾ ᱟᱡ ᱫᱟᱫᱩ ᱦᱚᱸᱭ ᱛᱟᱦᱮᱸ ᱠᱟᱱᱟ, ᱟᱡ ᱦᱚᱸ ᱢᱮᱱᱟᱭᱟ᱾ ᱛᱚ ᱱᱚᱰᱮ ᱩᱱᱠᱩ ᱢᱟᱠᱚ ᱠᱷᱚᱡᱚᱜ ᱠᱟᱱ ᱜᱮ ᱡᱮ ᱟᱵᱚ ᱨᱟᱡᱽᱱᱤᱛᱤ ᱟᱞᱚᱵᱚᱱ ᱥᱮᱬᱟᱭ ᱢᱟ᱾ ᱛᱚ ᱟᱵᱚ ᱦᱚᱸ ᱟᱨ ᱛᱤᱱᱟᱹᱜ ᱫᱤᱱ ᱵᱚᱱ ᱠᱷᱚᱡᱚᱜᱼᱟ ᱡᱮ ᱵᱟᱵᱚᱱ ᱥᱮᱬᱟᱭᱟ? ᱟᱫᱚ ᱱᱚᱣᱟ ᱦᱚᱸ ᱵᱩᱡᱷᱟᱹᱣ ᱨᱮᱭᱟᱜ ᱞᱟᱹᱠᱛᱤ ᱢᱮᱱᱟᱜᱼᱟ᱾ ᱨᱟᱡᱽᱱᱤᱛᱤ ᱫᱚ ᱵᱟᱵᱚᱱ ᱚᱵᱚᱦᱮᱞᱟ ᱫᱟᱲᱮᱭᱟᱜᱼᱟ ᱵᱚᱨᱛᱚᱢᱟᱱ ᱫᱤᱥᱚᱢ ᱨᱮᱫᱚ᱾ ᱛᱚ ᱜᱚᱢᱠᱮᱭᱟᱜ ᱱᱚᱣᱟ ᱮᱱᱥᱟᱨ ᱟᱸᱡᱚᱢ ᱠᱟᱛᱮ ᱤᱧ ᱢᱤᱫᱴᱟᱝ ᱟᱹᱰᱤ ᱦᱩᱰᱤᱧ ᱵᱤᱫᱟᱹᱞ ᱨᱮᱱᱟᱜ ᱠᱟᱛᱷᱟᱧ ᱩᱭᱦᱟᱹᱨ ᱠᱮᱫᱟ᱾ ᱛᱚ ᱡᱟᱭᱦᱳᱠ, ᱤᱧ ᱫᱚ ᱡᱚᱝᱜᱚᱞ ᱢᱚᱦᱚᱞ ᱨᱤᱱᱤᱡ ᱜᱤᱫᱽᱨᱟᱹ ᱠᱟᱹᱱᱟᱹᱧ᱾ ᱯᱩᱨᱟᱹ ᱟᱹᱛᱩ ᱫᱤᱥᱚᱢ ᱫᱚ ᱵᱤᱨ, ᱢᱟᱱᱮ ᱵᱤᱨ ᱠᱷᱚᱱᱟᱜ ᱤᱧ ᱦᱟᱨᱟ ᱦᱮᱡ ᱟᱠᱟᱱᱟ᱾ ᱛᱚ ᱩᱱ ᱚᱠᱛᱚ ᱞᱟᱦᱟᱛᱤᱧ ᱟᱸᱡᱚᱢ ᱵᱟᱲᱟᱭ ᱛᱟᱦᱮᱸᱫ, ᱡᱟᱦᱟᱸᱭ ᱩᱫ ᱦᱟᱞᱟᱝ ᱨᱮᱠᱚ ᱮᱠᱥᱯᱟᱨᱴ ᱜᱮᱭᱟ ᱠᱚ, ᱡᱟᱦᱟᱸᱭ ᱫᱚ ᱱᱚᱝᱠᱟ ᱠᱚ ᱞᱟᱹᱭᱟ ᱡᱮ ᱩᱱᱤ ᱫᱚ ᱵᱤᱨ ᱪᱟᱞᱟᱣ ᱢᱟᱱᱮ ᱩᱫ ᱮ ᱧᱟᱢ ᱜᱮᱭᱟᱭ᱾ ᱛᱚ ᱩᱱᱠᱩ ᱦᱚᱲ ᱴᱷᱮᱱ ᱱᱚᱝᱠᱟ ᱦᱚᱸᱧ ᱟᱸᱡᱚᱢ ᱵᱟᱲᱟ ᱟᱠᱟᱫᱟ, ᱡᱟᱛᱮ ᱟᱡ ᱮᱴᱟᱜ ᱦᱚᱲ ᱡᱟᱛᱮ ᱢᱟᱱᱮ ᱩᱫ ᱵᱟᱝ ᱠᱚ ᱦᱟᱞᱟᱝ ᱢᱟ ᱥᱮ ᱯᱩᱴᱠᱟᱹ ᱠᱚ ᱵᱟᱝ ᱠᱚ ᱦᱟᱞᱟᱝ ᱠᱚᱢᱟ, ᱚᱱᱟ ᱠᱷᱟᱹᱛᱤᱨ ᱦᱚᱲ ᱠᱚ ᱵᱚᱛᱚᱨ ᱦᱚᱪᱚ ᱠᱚᱣᱟ, "ᱚᱸᱰᱮ ᱟᱞᱚᱢ ᱪᱟᱞᱟᱜᱼᱟ, ᱚᱱᱟ ᱜᱟᱡᱟᱲ ᱨᱮ ᱟᱹᱰᱤ ᱢᱟᱨᱟᱝ ᱞᱟᱹᱴᱩ ᱵᱤᱧ ᱢᱮᱱᱟᱭᱟ ᱥᱮ ᱚᱸᱰᱮ ᱵᱷᱩᱛ ᱢᱮᱱᱟᱭᱟ ᱥᱮ ᱰᱟᱹᱱ ᱢᱮᱱᱟᱭᱟ", ᱡᱟᱭᱦᱳᱠ ᱱᱚᱝᱠᱟ ᱠᱟᱛᱮ ᱦᱚᱲ ᱠᱚ ᱵᱷᱤᱲᱠᱟᱹᱣ ᱠᱚᱣᱟ ᱠᱚ ᱟᱨ ᱵᱚᱛᱚᱨ ᱦᱚᱪᱚ ᱠᱚᱣᱟ ᱠᱚ᱾ ᱛᱟᱦᱮ ᱯᱚᱨᱮᱛᱮ ᱧᱮᱞ ᱦᱩᱭ ᱠᱟᱱᱟ, ᱛᱟᱦᱮ ᱚᱱᱠᱟᱱ ᱠᱳᱱᱳ ᱪᱮᱫ ᱜᱮ ᱵᱟᱹᱱᱩᱜᱼᱟ, ᱦᱮᱸ ᱥᱮ᱾ ᱱᱚᱜᱼᱚᱭ ᱢᱤᱫᱴᱟᱝ ᱟᱹᱰᱤ ᱢᱟᱨᱟᱝ ᱯᱚᱞᱤᱴᱤᱠᱥ ᱠᱟᱱᱟ, ᱡᱮ ᱟᱭᱟᱜ ᱩᱫ ᱡᱮᱱᱚ ᱟᱡ ᱜᱮ ᱦᱟᱞᱟᱝ ᱫᱟᱲᱮᱭᱟᱜ ᱢᱟ, ᱵᱤᱨ ᱨᱮ ᱪᱟᱞᱟᱣ ᱠᱟᱛᱮ ᱚᱠᱚᱭ ᱦᱚᱸ ᱱᱚᱣᱟ ᱩᱫ ᱠᱚ ᱵᱟᱝ ᱠᱚ ᱦᱟᱞᱟᱝ ᱢᱟ᱾ ᱛᱚ ᱱᱚᱣᱟ ᱠᱚ ᱢᱤᱫᱴᱟᱝ ᱯᱚᱞᱤᱴᱤᱠᱥ ᱠᱟᱱᱟ ᱥᱮ ᱤᱭᱟᱹ ᱠᱟᱱᱟ᱾ ᱛᱚ ᱡᱟᱭᱦᱳᱠ, ᱜᱚᱢᱠᱮ ᱴᱷᱮᱱ ᱟᱨ ᱢᱤᱫᱴᱟᱝ ᱢᱟᱱᱮ ᱠᱚᱥᱪᱮᱱᱥ ᱤᱧ ᱫᱚᱦᱚᱭᱮᱫᱟ ᱥᱮ ᱠᱩᱠᱞᱤᱧ ᱫᱚᱦᱚᱭᱮᱫᱟ᱾ ᱟᱪᱪᱷᱟ ᱜᱚᱢᱠᱮ, ᱱᱚᱣᱟ ᱠᱟᱹᱴᱤᱡ ᱞᱟᱹᱭ ᱛᱟᱵᱚᱱ ᱢᱮᱥᱮ, ᱟᱵᱚᱣᱟᱜ ᱥᱚᱢᱟᱡᱽ ᱨᱮ ᱯᱚᱞᱤᱴᱤᱠᱥ ᱨᱮᱱᱟᱜ ᱤᱢᱯᱚᱨᱴᱮᱱᱥ ᱪᱮᱫ ᱠᱟᱱᱟ? ᱥᱟᱹᱨᱤ ᱜᱮ ᱠᱤ ᱯᱚᱞᱤᱴᱤᱠᱥ ᱞᱟᱜᱟᱜ ᱛᱟᱵᱚᱱᱟ? ᱱᱚᱰᱮ ᱫᱚ ᱦᱟᱸᱜ ᱥᱩᱫᱷᱩ ᱟᱵᱚ ᱥᱚᱢᱟᱡᱽ ᱨᱮᱫᱚ ᱵᱟᱝ, ᱵᱷᱟᱨᱚᱛ ᱫᱤᱥᱚᱢ ᱨᱮ ᱡᱩᱫᱤ ᱡᱟᱦᱟᱸᱭ ᱜᱮᱵᱚᱱ ᱡᱟᱱᱟᱢ ᱠᱟᱱ ᱠᱷᱟᱡ, ᱟᱵᱚ ᱵᱚᱱ ᱵᱟᱲᱟᱭᱟ ᱫᱤᱥᱚᱢ ᱨᱮ ᱚᱱᱮᱠ ᱨᱚᱠᱚᱢ ᱛᱚᱱᱛᱨᱚ ᱢᱮᱱᱟᱜᱼᱟ, ᱨᱟᱡᱽᱛᱚᱱᱛᱨᱚ, ᱮᱠᱱᱟᱭᱚᱠ ᱛᱚᱱᱛᱨᱚ, ᱛᱟᱨ ᱢᱚᱫᱽᱫᱷᱮ ᱜᱚᱱᱚᱛᱚᱱᱛᱨᱚ᱾ ᱡᱚᱛᱚ ᱠᱷᱚᱡ ᱢᱚᱡᱟ ᱫᱚ ᱦᱩᱭᱩᱜ ᱠᱟᱱᱟ ᱜᱚᱱᱚᱛᱚᱱᱛᱨᱚ᱾ ᱱᱚᱰᱮ ᱫᱚ ᱢᱤᱫᱴᱮᱱ ᱥᱟᱫᱷᱟᱨᱚᱱ ᱦᱚᱲ ᱦᱚᱸ ᱟᱢ ᱯᱨᱚᱫᱷᱟᱱ ᱢᱚᱱᱛᱨᱤᱢ ᱦᱩᱭ ᱫᱟᱲᱮᱭᱟᱜᱼᱟ᱾ ᱛᱚ ᱱᱚᱰᱮ ᱡᱩᱫᱤ ᱵᱚᱱ ᱧᱮᱞ ᱞᱮᱠᱷᱟᱡ, ᱡᱮᱴᱟ ᱠᱤᱪᱷᱩ ᱠᱷᱚᱱ ᱞᱟᱦᱟ ᱨᱮᱵᱚᱱ ᱟᱞᱳᱪᱚᱱᱟ ᱠᱮᱫ, ᱡᱮ ᱨᱟᱡᱽᱱᱤᱛᱤ ᱫᱚ ᱟᱢᱟᱜ ᱮᱠᱟᱱᱛᱚ ᱫᱚᱨᱠᱟᱨ᱾ ᱟᱢ ᱡᱮᱴᱟᱧ ᱢᱮᱱ ᱠᱮᱫ, ᱟᱵᱚᱣᱟᱜ ᱫᱤᱥᱚᱢ ᱨᱮ ᱟᱵᱚ ᱵᱚᱱ ᱧᱮᱞ ᱠᱮᱫᱟ, ᱵᱟᱵᱟ ᱥᱟᱦᱮᱵᱽ ᱟᱢᱵᱮᱫᱠᱚᱨ ᱡᱚᱠᱷᱚᱱ ᱥᱚᱝᱵᱤᱫᱷᱟᱱ ᱡᱚᱠᱷᱚᱱᱮ ᱚᱞᱮᱫ ᱠᱟᱱ ᱛᱟᱦᱮᱱᱟ, ᱪᱮᱫ ᱮᱢ ᱚᱞ ᱞᱮᱫᱟᱭ? ᱚᱸᱰᱮ ᱢᱤᱫᱴᱮᱡ ᱯᱨᱚᱛᱤᱱᱤᱫᱷᱤᱛᱛᱚ ᱨᱮᱭᱟᱜ ᱢᱤᱫᱴᱮᱡ ᱠᱟᱛᱷᱟ ᱛᱟᱦᱮᱸ ᱠᱟᱱᱟ᱾ ᱥᱚᱝᱵᱤᱫᱷᱟᱱ ᱨᱮᱭᱟᱜ 332 ᱱᱚᱝ ᱫᱷᱟᱨᱟ ᱨᱮ ᱥᱚᱢᱵᱷᱚᱵᱚᱛᱚ ᱱᱚᱣᱟ ᱦᱟᱸᱜ ᱢᱮᱱᱟᱜᱼᱟ, ᱡᱮ ᱯᱨᱚᱛᱤᱱᱤᱫᱷᱤᱛᱛᱚ ᱫᱚ ᱪᱮᱫ ᱦᱩᱭᱩᱜ ᱠᱟᱱᱟ? ᱟᱢᱟᱜ ᱮᱞᱟᱠᱟ ᱨᱮ ᱚᱠᱟ ᱡᱟᱭᱜᱟ ᱨᱮ ᱟᱹᱫᱤᱵᱟᱹᱥᱤ ᱡᱟᱦᱟᱸᱭ ᱢᱮᱱᱟᱜ ᱠᱚ, ᱚᱸᱰᱮ ᱡᱟᱛᱮ ᱩᱱᱤ ᱱᱤᱨᱵᱟᱪᱤᱛᱚ ᱨᱮᱭᱟᱜ ᱥᱩᱡᱳᱜᱽ ᱮ ᱧᱟᱢ ᱢᱟ, ᱡᱟᱛᱮ ᱚᱱᱟ ᱮᱞᱟᱠᱟ ᱨᱮ ᱡᱟᱦᱟᱸ ᱥᱚᱢᱚᱥᱥᱟ ᱠᱟᱛᱷᱟ ᱦᱩᱭᱩᱜᱼᱟ, ᱩᱱᱤ ᱡᱟᱛᱮ ᱚᱱᱟ ᱵᱤᱫᱷᱟᱱ ᱥᱚᱵᱷᱟ ᱥᱮ ᱞᱳᱠ ᱥᱚᱵᱷᱟ ᱨᱮ ᱚᱱᱟ ᱠᱟᱛᱷᱟᱭ ᱨᱚᱲ ᱫᱟᱲᱮᱭᱟᱜ ᱢᱟ᱾ ᱪᱮᱫᱟᱜ? ᱟᱹᱫᱤᱵᱟᱹᱥᱤᱭᱟᱜ ᱥᱚᱢᱚᱥᱥᱟ ᱥᱮ ᱡᱟᱦᱟᱸᱭ ᱡᱟᱹᱛᱤ, SC ᱭᱟᱜ ᱥᱚᱢᱚᱥᱥᱟ ᱥᱮ OBC ᱭᱟᱜ ᱥᱚᱢᱚᱥᱥᱟ ᱫᱚ ᱩᱱᱤ ᱡᱟᱹᱛᱤ ᱜᱮ ᱢᱚᱡᱽ ᱛᱮᱭ ᱵᱩᱡᱷᱟᱹᱣᱟ᱾ ᱠᱤᱱᱛᱩ ᱚᱱᱟ ᱠᱷᱟᱹᱛᱤᱨ ᱛᱮᱜᱮ ᱵᱟᱵᱟ ᱥᱟᱦᱮᱵᱽ ᱮ ᱵᱩᱡᱷᱟᱹᱣ ᱟᱠᱟᱫ ᱛᱟᱵᱚᱱᱟ᱾ ᱠᱤᱱᱛᱩ ᱱᱤᱛᱚᱜ ᱡᱮᱴᱟ ᱧᱮᱞᱚᱜ ᱠᱟᱱᱟ, ᱟᱵᱚᱨᱮᱱ ᱠᱚ ᱚᱱᱟ ᱵᱟᱵᱚᱱ ᱵᱩᱡᱷᱟᱹᱣ ᱠᱷᱟᱹᱛᱤᱨ ᱛᱮᱜᱮ ᱱᱤᱛ ᱦᱚᱸ ᱢᱟᱱᱮ ᱵᱟᱵᱚᱱ ᱤᱢᱯᱞᱤᱢᱮᱱᱴ ᱦᱚᱪᱚ ᱫᱟᱲᱮ ᱠᱟᱣᱫᱟ᱾ ᱛᱚ ᱚᱵᱚᱥᱥᱳᱭ ᱫᱚᱨᱠᱟᱨ ᱢᱮᱱᱟᱜ ᱛᱟᱵᱚᱱᱟ ᱮᱠᱫᱚᱢ ᱨᱟᱡᱽᱱᱤᱛᱤ ᱨᱮᱭᱟᱜ᱾ ᱢᱤᱫᱴᱮᱡ ᱢᱟ ᱨᱤᱡᱟᱨᱵᱷᱮᱥᱚᱱ ᱨᱟᱡᱽᱱᱤᱛᱤ ᱢᱮᱱᱟᱜ, ᱱᱚᱣᱟ ᱥᱟᱛᱷᱮ ᱥᱟᱛᱷᱮ ᱮᱵᱚᱝ ᱮᱠᱫᱚᱢ ᱯᱷᱨᱚᱱᱴᱟᱞ ᱥᱟᱨᱵᱤᱠ ᱨᱟᱡᱽᱱᱤᱛᱤ ᱨᱮ ᱮᱠᱟᱱᱛᱚ ᱫᱚᱨᱠᱟᱨ ᱢᱮᱱᱟᱜᱼᱟ᱾ ᱟᱪᱪᱷᱟ ᱜᱚᱢᱠᱮ, ᱨᱟᱡᱽᱱᱤᱛᱤ ᱟᱨ ᱥᱚᱢᱟᱡᱽᱱᱤᱛᱤ, ᱱᱚᱣᱟ ᱠᱤᱱ ᱠᱤᱱᱛᱩ ᱵᱟᱨᱭᱟ ᱰᱤᱯᱷᱟᱨᱮᱱᱥ ᱡᱤᱱᱤᱥ ᱠᱟᱱᱟ᱾ ᱟᱹᱰᱤ ᱦᱚᱲ ᱠᱤᱱᱛᱩ ᱵᱟᱝ ᱠᱚ ᱵᱩᱡᱽ ᱜᱮᱭᱟ, ᱨᱟᱡᱽᱱᱤᱛᱤ ᱢᱚᱫᱽᱫᱷᱮ ᱨᱮ ᱥᱚᱢᱟᱡᱽᱱᱤᱛᱤ ᱦᱚᱸᱯᱮ ᱥᱟᱢᱵᱟᱣ ᱜᱮᱭᱟ, ᱥᱚᱢᱟᱡᱽᱱᱤᱛᱤ ᱵᱷᱤᱛᱤᱨ ᱨᱮᱦᱚᱸ ᱨᱟᱡᱽᱱᱤᱛᱤ ᱦᱚᱸᱯᱮ ᱥᱟᱢᱵᱟᱣ ᱛᱟᱵᱚᱱ ᱜᱮᱭᱟ᱾ ᱵᱟᱴ ᱱᱚᱣᱟ ᱠᱤᱱ ᱵᱟᱨᱭᱟ ᱡᱤᱱᱤᱥ ᱜᱮ ᱠᱤᱱᱛᱩ ᱥᱮᱯᱟᱨᱮᱴ ᱡᱤᱱᱤᱥ ᱠᱟᱱᱟ ᱟᱨ ᱰᱤᱯᱷᱟᱨᱮᱱᱥ ᱡᱤᱱᱤᱥ ᱠᱟᱱᱟ᱾ ᱛᱚ ᱤᱧᱟᱹᱜ ᱠᱩᱠᱞᱤ ᱫᱚ ᱱᱚᱣᱟ ᱠᱟᱱᱟ ᱡᱮ ᱟᱵᱚᱣᱟᱜ ᱛᱚ ᱥᱚᱢᱟᱡᱽᱱᱤᱛᱤ ᱫᱚ ᱟᱹᱰᱤ ᱥᱮᱫᱟᱭ ᱠᱷᱚᱱ ᱜᱮ ᱦᱮᱡ ᱦᱤᱡᱩᱜ ᱠᱟᱱ ᱛᱟᱵᱚᱱᱟ, ᱱᱤᱛ ᱫᱷᱟᱹᱵᱤᱡ ᱦᱚᱸ ᱟᱭᱢᱟ ᱜᱚᱴᱟᱝ ᱚᱨᱜᱟᱱᱟᱭᱡᱮᱥᱚᱱᱥ ᱠᱚ ᱢᱮᱱᱟᱜᱼᱟ, ᱛᱚ ᱩᱱᱠᱩ ᱟᱠᱚ ᱟᱠᱚ ᱞᱮᱠᱟ ᱛᱮᱠᱚ ᱠᱟᱹᱢᱤ ᱠᱟᱱ ᱛᱟᱵᱚᱱᱟ᱾ ᱛᱚ ᱤᱧᱟᱹᱜ ᱠᱟᱛᱷᱟ ᱫᱚ ᱱᱚᱣᱟ ᱠᱟᱱᱟ ᱡᱮ ᱥᱚᱢᱟᱡᱽᱱᱤᱛᱤ ᱨᱮ ᱨᱟᱡᱽᱱᱤᱛᱤ ᱢᱤᱫ ᱴᱷᱮᱱ ᱥᱟᱢᱵᱟᱣ ᱥᱮ ᱢᱤᱫ ᱥᱟᱶᱛᱮ ᱠᱟᱹᱢᱤ ᱠᱟᱛᱮ ᱪᱟᱞᱟᱣ, ᱚᱱᱟ ᱛᱤᱱᱟᱹᱜ ᱴᱟᱜ ᱴᱷᱤᱠᱚᱜᱼᱟ? ᱥᱮ ᱥᱚᱢᱟᱡᱽᱱᱤᱛᱤ ᱫᱚ ᱟᱡ ᱟᱡ ᱡᱟᱦᱟᱸ ᱞᱮᱠᱟ ᱜᱮ ᱰᱟᱦᱟᱨ ᱛᱟᱭ, ᱩᱱᱤᱭᱟᱜ ᱡᱟ ᱱᱤᱛᱤ ᱟᱫᱚᱨᱥᱚ ᱠᱟᱱ ᱛᱟᱭᱟ, ᱟᱭᱰᱤᱭᱳᱞᱚᱡᱤ ᱠᱟᱱ ᱛᱟᱭᱟ, ᱩᱱᱤ ᱟᱡ ᱟᱡ ᱞᱮᱠᱟ ᱠᱟᱛᱮ ᱛᱟᱲᱟᱢᱟᱭ ᱟᱨ ᱨᱟᱡᱽᱱᱤᱛᱤ ᱮᱴᱟᱜ ᱮᱴᱟᱜ ᱞᱮᱠᱟᱛᱮ ᱛᱟᱲᱟᱢᱟᱭ? ᱪᱮᱫᱟᱜ ᱥᱮ ᱱᱚᱝᱠᱟᱱ ᱢᱟᱨᱠᱮᱴ ᱨᱮ ᱟᱹᱰᱤᱵᱟᱨ ᱠᱟᱛᱷᱟ ᱟᱸᱡᱚᱢᱚᱜ ᱜᱮᱭᱟ ᱡᱮ ᱥᱚᱢᱟᱡᱽᱱᱤᱛᱤ ᱛᱮᱫᱚ ᱪᱮᱫ ᱦᱚᱸ ᱵᱟᱝ ᱧᱟᱢᱚᱜᱼᱟ, ᱟᱨ ᱥᱮ ᱨᱟᱡᱽᱱᱤᱛᱤ ᱛᱮᱫᱚ ᱡᱟᱦᱟᱸ ᱵᱟᱝ ᱧᱟᱢ ᱟᱠᱟᱱᱟ, ᱥᱚᱢᱟᱡᱽᱱᱤᱛᱤ ᱛᱮ ᱚᱱᱟ ᱧᱟᱢ ᱟᱠᱟᱱᱟ᱾ ᱛᱚ ᱱᱚᱣᱟ ᱤᱫᱤ ᱠᱟᱛᱮ ᱟᱢᱟᱜ ᱪᱮᱫ ᱚᱯᱤᱱᱤᱭᱚᱱ ᱛᱟᱢ? ᱵᱟ, ᱯᱨᱚᱛᱷᱚᱢ ᱨᱮᱫᱚᱧ ᱢᱮᱱᱟ, ᱫᱷᱟᱹᱨᱛᱤ ᱨᱮ ᱟᱭᱢᱟ ᱨᱚᱠᱚᱢ ᱱᱤᱛᱤ ᱢᱮᱱᱟᱜᱼᱟ᱾ ᱟᱵᱚ ᱵᱚᱱ ᱟᱸᱡᱚᱢ ᱟᱠᱟᱫᱟ ᱚᱨᱛᱷᱚᱱᱤᱛᱤ, ᱨᱟᱡᱽᱱᱤᱛᱤ, ᱥᱚᱢᱟᱡᱽᱱᱤᱛᱤ᱾ ᱡᱮᱦᱮᱛᱩ ᱯᱨᱚᱛᱮᱠᱴᱤ ᱱᱤᱛᱤ ᱢᱮᱱᱟᱜᱼᱟ, ᱡᱮᱢᱚᱱ ᱟᱵᱚ ᱥᱠᱩᱞ ᱠᱚᱞᱮᱡᱽ ᱨᱮ ᱟᱭᱢᱟ ᱨᱚᱠᱚᱢ ᱥᱟᱵᱡᱮᱠᱴ ᱛᱟᱦᱮᱱᱟ, ᱚᱠᱟᱴᱟᱜ ᱥᱟᱵᱡᱮᱠᱴ ᱦᱚᱸ ᱚᱠᱟ ᱚᱝᱥᱮ ᱦᱚᱸ ᱵᱟᱝ ᱠᱚᱢᱟ᱾ ᱯᱨᱚᱛᱮᱠᱴᱤ ᱥᱟᱵᱡᱮᱠᱴ ᱨᱮᱭᱟᱜ ᱜᱮ ᱱᱤᱡᱚᱥᱥᱚ ᱵᱷᱟᱵᱮ ᱜᱮ ᱚᱱᱟ ᱨᱮᱭᱟᱜ ᱵᱷᱮᱞᱩ ᱢᱮᱱᱟᱜᱼᱟ᱾ ᱦᱮᱸ, ᱱᱤᱛᱚᱜ ᱫᱚ ᱟᱵᱚ ᱚᱱᱟ ᱧᱮᱞ ᱨᱮᱭᱟᱜ ᱞᱟᱹᱠᱛᱤ ᱠᱟᱱᱟ ᱡᱮ ᱵᱟᱨᱭᱟ ᱥᱟᱵᱡᱮᱠᱴ ᱨᱮᱭᱟᱜ ᱥᱟᱹᱜᱟᱹᱭ ᱪᱮᱫ ᱞᱮᱠᱟ ᱠᱟᱱᱟ᱾ ᱟᱵᱚ ᱡᱩᱫᱤ ᱵᱚᱱ ᱧᱮᱞ ᱞᱮᱠᱷᱟᱡ, ᱤᱧ ᱡᱮᱢᱚᱱ ᱯᱨᱚᱛᱷᱚᱢ ᱨᱮ ᱟᱹᱰᱤ ᱯᱨᱟᱣᱩᱰ ᱤᱧ ᱵᱩᱡᱷᱟᱹᱣᱟ ᱡᱮ ᱤᱧ ᱢᱤᱫᱴᱮᱱ ᱢᱟᱹᱡᱷᱤ ᱦᱚᱯᱚᱱ ᱠᱟᱹᱱᱟᱹᱧ ᱥᱮ ᱯᱟᱨᱜᱟᱱᱟ ᱢᱚᱦᱚᱞ ᱨᱮ ᱢᱤᱫᱴᱮᱱ ᱥᱚᱫᱚᱥᱥᱚ ᱠᱟᱹᱱᱟᱹᱧ ᱱᱤᱛᱚᱜ ᱫᱚ᱾ ᱛᱚ ᱟᱵᱚ ᱵᱚᱱ ᱧᱮᱞᱟ, ᱡᱚᱛᱚ ᱠᱷᱚᱡ ᱢᱚᱡᱚᱜᱼᱟ ᱡᱟᱦᱟᱸ ᱡᱟᱹᱛᱤᱭᱟᱜ ᱥᱚᱢᱟᱡᱽ ᱱᱤᱛᱤ ᱟᱨ ᱚᱨᱛᱷᱚᱱᱤᱛᱤ ᱢᱚᱡᱽ ᱠᱟᱱ ᱛᱟᱭᱟ ᱫᱷᱟᱹᱨᱛᱤ ᱨᱮ, ᱩᱱᱤ ᱜᱮ ᱜᱚᱴᱟ ᱫᱷᱟᱹᱨᱛᱤᱭ ᱥᱟᱥᱚᱱ ᱟᱠᱟᱫᱟᱭ᱾ ᱡᱩᱫᱤ ᱢᱤᱫᱴᱮᱱ ᱩᱫᱟᱦᱚᱨᱚᱱ ᱦᱤᱥᱟᱹᱵ ᱛᱮᱵᱚᱱ ᱧᱮᱞᱟ, ᱤᱝᱨᱮᱡᱽ, ᱩᱱ ᱚᱠᱛᱚ ᱡᱚᱠᱷᱚᱱ 200 ᱵᱚᱪᱷᱚᱨ ᱞᱟᱦᱟ ᱨᱮᱵᱚᱱ ᱧᱮᱞᱟ, ᱩᱱᱠᱩᱣᱟᱜ ᱡᱚᱠᱷᱚᱱ ᱥᱚᱢᱟᱡᱽ ᱱᱤᱛᱤ ᱨᱮᱭᱟᱜ ᱥᱴᱨᱟᱠᱪᱟᱨ ᱢᱚᱡᱽ ᱮᱱ ᱛᱟᱠᱚᱣᱟ, ᱚᱱᱟᱛᱮ ᱚᱸᱰᱮ ᱥᱤᱞᱯᱚ ᱵᱤᱯᱞᱚᱵ ᱦᱩᱭ ᱞᱮᱱᱟ᱾ ᱥᱤᱞᱯᱚ ᱵᱤᱯᱞᱚᱵ ᱠᱷᱚᱱ ᱡᱟᱦᱟᱸ ᱤᱝᱨᱮᱡᱽ ᱟᱠᱚᱣᱟᱜ ᱞᱮᱝᱜᱩᱭᱮᱡᱽ ᱠᱚ ᱰᱮᱵᱷᱞᱚᱯ ᱠᱮᱫᱟ, ᱚᱱᱟᱛᱮ ᱜᱚᱴᱟ ᱫᱷᱟᱹᱨᱛᱤ ᱛᱮᱦᱮᱧ ᱩᱱᱠᱩ ᱠᱚ ᱥᱟᱥᱚᱱ ᱫᱟᱲᱮ ᱠᱟᱣᱫᱟ᱾ ᱟᱨ ᱟᱵᱚ ᱱᱤᱛ ᱦᱚᱸᱵᱚᱱ ᱢᱤᱫ ᱚᱝᱥᱚ ᱛᱮᱵᱚᱱ ᱥᱟᱥᱚᱱ ᱦᱚᱪᱚᱜ ᱠᱟᱱ ᱜᱮᱭᱟ᱾ ᱛᱟᱦᱞᱮ ᱱᱚᱣᱟ ᱫᱚ ᱠᱳᱱᱳ ᱚᱝᱥᱚ ᱜᱮ ᱥᱚᱢᱟᱡᱽ ᱱᱤᱛᱤ ᱨᱮᱭᱟᱜ ᱢᱩᱞᱞᱚ ᱫᱚ ᱵᱟᱝ ᱠᱚᱢᱟ᱾ ᱠᱤᱱᱛᱩ ᱦᱮᱸ, ᱟᱵᱚ ᱚᱠᱟᱴᱟᱜ ᱵᱩᱡᱷᱟᱹᱣ ᱨᱮ ᱥᱮ ᱯᱮᱥᱟᱫᱟᱨᱤᱛᱛᱚ ᱵᱷᱟᱵᱮ ᱚᱠᱟᱴᱷᱮᱡ ᱪᱚᱝ ᱵᱷᱩᱞ ᱦᱩᱭᱩᱜ ᱠᱟᱱ ᱛᱟᱵᱚᱱᱟ᱾ ᱱᱚᱰᱮ ᱟᱨ ᱢᱤᱫᱴᱮᱡ ᱤᱱᱴᱟᱨᱮᱥᱴᱤᱝ ᱠᱟᱛᱷᱟ ᱦᱚᱧ ᱞᱟᱹᱭᱟ, ᱡᱮ ᱵᱚᱨᱛᱚᱢᱟᱱ ᱡᱩᱫᱤ ᱟᱵᱚ ᱵᱚᱱ ᱧᱮᱞᱮ ᱠᱟᱱᱟ, ᱟᱵᱚ ᱫᱤᱥᱚᱢ ᱨᱮ ᱵᱤᱡᱮᱯᱤ ᱥᱚᱨᱠᱟᱨ ᱥᱟᱥᱚᱱ ᱨᱮ ᱢᱮᱱᱟᱭᱟ, ᱱᱩᱭ ᱨᱮᱱ ᱢᱩᱞ ᱯᱚᱨᱤᱪᱟᱞᱚᱱᱟ ᱚᱠᱚᱭ ᱠᱟᱱᱟ? ᱟᱨᱮᱥᱮᱥ ᱠᱟᱱᱟ᱾ ᱟᱨᱮᱥᱮᱥ᱾ 1925 ᱨᱮ ᱮᱦᱚᱵ ᱞᱮᱱᱟ, 1925 ᱨᱮ ᱮᱦᱚᱵ ᱞᱮᱱᱟ, 2014 ᱨᱮ ᱥᱟᱥᱚᱱ ᱠᱷᱚᱢᱚᱛᱟ ᱨᱮ ᱦᱮᱡ ᱮᱱᱟ ᱵᱤᱡᱮᱯᱤ᱾ ᱡᱩᱫᱤ ᱥᱚᱢᱟᱡᱽ ᱱᱤᱛᱤ ᱨᱮᱭᱟᱜ ᱯᱨᱚᱭᱳᱡᱚᱱᱤᱭᱚᱛᱟ ᱵᱟᱹᱱᱩᱜ ᱠᱷᱟᱡ, ᱛᱟᱦᱞᱮ ᱟᱨᱮᱥᱮᱥ ᱨᱟᱹᱯᱩᱫ ᱠᱚᱜᱼᱟ᱾ ᱴᱷᱤᱠ, ᱴᱷᱤᱠ᱾ ᱛᱟᱦᱞᱮ ᱱᱤᱛᱚᱜ ᱫᱚ ᱵᱤᱡᱮᱯᱤ ᱜᱮ ᱪᱟᱞᱟᱣ ᱠᱚᱜᱼᱟ᱾ ᱛᱟᱦᱞᱮ ᱧᱮᱞ ᱛᱟᱵᱚᱱ ᱯᱮ, ᱵᱤᱡᱮᱯᱤ ᱵᱤᱡᱮᱯᱤ ᱞᱮᱠᱟᱭ ᱪᱟᱞᱟᱜ ᱠᱟᱱᱟ, ᱟᱨᱮᱥᱮᱥ ᱟᱨᱮᱥᱮᱥ ᱞᱮᱠᱟᱭ ᱪᱟᱞᱟᱜ ᱠᱟᱱᱟ᱾ ᱦᱮᱸ, ᱩᱱᱠᱩ ᱫᱚ ᱢᱤᱫᱴᱮᱡ ᱯᱮᱥᱟᱫᱟᱨᱤᱛᱛᱚ, ᱢᱟᱱᱮ ᱟᱫᱷᱩᱱᱤᱠᱚᱛᱟ, ᱯᱮᱥᱟᱫᱟᱨᱤᱛᱛᱚ ᱢᱤᱫᱴᱮᱡ ᱥᱤᱥᱴᱮᱢ ᱨᱮᱠᱚ ᱪᱟᱞᱟᱜ ᱠᱟᱱᱟ᱾ ᱱᱚᱣᱟ ᱡᱤᱱᱤᱥ ᱢᱚᱡᱽ ᱛᱮᱠᱚ ᱵᱩᱡᱷᱟᱹᱣ ᱠᱟᱫᱟ᱾ ᱟᱫᱚ ᱟᱵᱚ ᱦᱚᱭᱛᱳ ᱛᱤᱥ ᱟᱱᱮᱡ ᱱᱚᱣᱟ ᱡᱤᱱᱤᱥ ᱡᱩᱫᱤ ᱥᱚᱢᱟᱡᱽ ᱱᱤᱛᱤ ᱟᱨ ᱨᱟᱡᱽᱱᱤᱛᱤ ᱨᱮᱭᱟᱜ ᱰᱤᱯᱷᱟᱨᱮᱱᱥ ᱮᱵᱚᱝ ᱱᱚᱣᱟ ᱚᱠᱟ ᱡᱟᱭᱜᱟ ᱨᱮ ᱠᱟᱹᱢᱤ ᱨᱮ ᱞᱟᱜᱟᱣ ᱦᱩᱭᱩᱜᱼᱟ, ᱱᱚᱣᱟ ᱵᱚᱱ ᱵᱩᱡᱷᱟᱹᱣ ᱞᱮᱠᱷᱟᱱ ᱚᱵᱚᱥᱥᱳᱭ ᱢᱤᱫ ᱫᱤᱱ ᱦᱤᱞᱳᱜ ᱵᱚᱱ ᱵᱩᱡᱷᱟᱹᱣ ᱫᱟᱲᱮᱭᱟᱜᱼᱟ ᱟᱨᱠᱤ, ᱱᱚᱣᱟ ᱨᱟᱡᱽᱱᱤᱛᱤ ᱥᱚᱢᱟᱡᱽ ᱱᱤᱛᱤ ᱵᱮᱯᱟᱨ ᱛᱮ᱾ ᱟᱪᱪᱷᱟ, ᱱᱚᱜᱼᱚᱭ ᱡᱮ ᱜᱚᱢᱠᱮ ᱟᱹᱰᱤ ᱢᱚᱡᱽ ᱥᱟᱺᱦᱤᱡ ᱮ ᱞᱟᱹᱭ ᱠᱮᱫ ᱛᱟᱵᱚᱱᱟᱭ ᱡᱮ ᱵᱤᱡᱮᱯᱤ ᱟᱨ ᱟᱨᱮᱥᱮᱥ, ᱛᱚ ᱵᱤᱡᱮᱯᱤ ᱟᱨ ᱟᱨᱮᱥᱮᱥ ᱫᱚ ᱯᱨᱟᱭ ᱞᱟᱹᱭ ᱜᱟᱱᱚᱜᱼᱟ ᱢᱤᱫ ᱨᱚᱠᱚᱢ ᱜᱮ, ᱱᱩᱠᱤᱱᱟᱜ ᱟᱭᱰᱤᱭᱳᱞᱚᱡᱤ ᱫᱚ ᱢᱤᱫ ᱜᱮᱭᱟ᱾ ᱟᱨ ᱱᱚᱣᱟ ᱦᱤᱥᱴᱨᱤ, ᱱᱩᱠᱩᱣᱟᱜ ᱦᱤᱥᱴᱨᱤ ᱡᱩᱫᱤ ᱵᱚᱱ ᱧᱮᱞᱟ ᱥᱮ ᱯᱟᱸᱡᱟ ᱠᱟᱛᱮ ᱡᱩᱫᱤ ᱵᱚᱱ ᱪᱮᱥᱴᱟᱭᱟᱵᱚᱱ ᱯᱟᱸᱡᱟ ᱧᱟᱢ ᱨᱮᱱᱟᱜ, ᱛᱚ ᱯᱩᱨᱟᱹᱯᱩᱨᱤ ᱵᱩᱡᱽ ᱟᱯᱮ ᱡᱮ ᱱᱩᱠᱩ ᱫᱚ ᱯᱨᱟᱭ ᱢᱤᱫ ᱡᱤᱱᱤᱥ ᱜᱮ ᱠᱟᱱᱟ ᱠᱚ᱾ ᱛᱚ ᱱᱚᱰᱮ ᱠᱷᱚᱱ ᱵᱩᱡᱷᱟᱹᱜ ᱠᱟᱱᱟ ᱡᱮ ᱨᱟᱡᱽᱱᱤᱛᱤ ᱟᱨ ᱥᱚᱢᱟᱡᱽ ᱱᱤᱛᱤ ᱫᱚ ᱢᱤᱫ ᱥᱟᱶᱛᱮ ᱠᱳ-ᱮᱠᱡᱤᱥᱴ ᱮ, ᱢᱮᱱᱫᱚ ᱢᱤᱫ ᱥᱟᱶᱛᱮ ᱛᱟᱲᱟᱢ ᱫᱟᱲᱮᱭᱟᱜᱼᱟᱭ᱾ ᱟᱪᱪᱷᱟ ᱜᱚᱢᱠᱮ, ᱟᱨ ᱢᱤᱫᱴᱟᱝ ᱠᱩᱠᱞᱤ ᱤᱧ ᱦᱮᱡ ᱟᱹᱫᱤᱧᱟ᱾ ᱛᱚ ᱠᱩᱠᱞᱤ ᱫᱚ ᱱᱚᱝᱠᱟ ᱠᱟᱱᱟ, ᱟᱵᱚᱣᱟᱜ ᱵᱷᱟᱨᱚᱛ ᱫᱤᱥᱚᱢ ᱨᱮ ᱱᱤᱛ ᱫᱷᱟᱹᱵᱤᱡ ᱛᱮ ᱟᱭᱢᱟ ᱥᱟᱢᱟᱡᱤᱠ ᱥᱚᱝᱜᱚᱴᱷᱚᱱ ᱠᱚ ᱢᱮᱱᱟᱜ ᱟᱠᱟᱫᱟ, ᱦᱮᱸ ᱥᱮ? ᱡᱮᱞᱮᱠᱟ ᱟᱥᱮᱠᱟ, ᱢᱟᱹᱡᱷᱤ ᱢᱟᱰᱣᱟ, ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱥᱟᱶᱛᱮ ᱟᱹᱫᱤᱵᱟᱹᱥᱤ ᱥᱮᱸᱜᱮᱞ ᱚᱵᱷᱤᱡᱟᱱ, ᱥᱟᱶᱛᱮ ᱟᱨᱦᱚᱸ ᱦᱩᱰᱤᱧ ᱦᱩᱰᱤᱧ ᱥᱮ ᱢᱟᱨᱟᱝ ᱢᱟᱨᱟᱝ ᱥᱚᱝᱜᱚᱴᱷᱚᱱ ᱠᱚ ᱢᱮᱱᱟᱜᱼᱟ, ᱡᱟᱦᱟᱸ ᱫᱚ ᱱᱤᱛᱚᱜ ᱤᱧ ᱫᱚ ᱧᱩᱛᱩᱢ ᱵᱟᱹᱧ ᱢᱚᱱᱮ ᱫᱟᱲᱮᱭᱟᱜ ᱠᱟᱱᱟ᱾ ᱛᱚ ᱱᱩᱠᱩ ᱡᱟᱦᱟᱸ ᱛᱤᱱᱟᱹᱜ ᱚᱨᱜᱟᱱᱟᱭᱡᱮᱥᱚᱱᱥ ᱠᱚ ᱢᱮᱱᱟᱜ ᱠᱚᱣᱟ, ᱱᱤᱛ ᱫᱷᱟᱹᱵᱤᱡ ᱛᱮ ᱟᱹᱰᱤ ᱵᱟᱨ ᱱᱚᱝᱠᱟ ᱧᱮᱞ ᱦᱩᱭ ᱠᱟᱱᱟ, ᱨᱟᱸᱜᱟᱣᱱᱟ ᱡᱚᱢᱮᱞᱟᱭ ᱥᱮ ᱯᱨᱚᱴᱮᱥᱴ ᱠᱚᱵᱚᱱ ᱠᱚᱨᱟᱣ ᱜᱮᱭᱟ᱾ ᱚᱱᱟ ᱫᱚ ᱚᱠᱚᱭ ᱠᱚᱴᱷᱮᱱ ᱵᱚᱱ ᱠᱚᱨᱟᱣ ᱮᱫᱟ? ᱵᱤᱰᱤᱳ ᱴᱷᱮᱱ ᱵᱚᱱ ᱠᱚᱨᱟᱣ ᱮᱫᱟ, ᱮᱥᱰᱤᱳ ᱴᱷᱮᱱ ᱵᱚᱱ ᱠᱚᱨᱟᱣ ᱮᱫᱟ, ᱰᱤᱮᱢ ᱴᱷᱮᱱ ᱵᱚᱱ ᱠᱚᱨᱟᱣ ᱮᱫᱟ᱾ ᱛᱚ ᱟᱨ ᱟᱵᱚᱣᱟᱜ ᱰᱮᱯᱩᱴᱮᱥᱚᱱ ᱨᱮᱱᱟᱜ ᱡᱟᱦᱟᱸ ᱮᱡᱮᱱᱰᱟ ᱠᱚ ᱛᱟᱦᱮᱱ ᱠᱟᱱ ᱛᱟᱵᱚᱱᱟ, ᱚᱱᱟᱨᱮ ᱠᱤᱪᱷᱩᱴᱟ ᱚᱝᱥᱮ ᱡᱷᱚᱛᱚ ᱨᱮᱜᱮ ᱢᱤᱫᱴᱟᱝ ᱠᱚᱢᱚᱱ ᱡᱤᱱᱤᱥ ᱧᱮᱞ ᱟᱠᱟᱱᱟ, ᱥᱤᱥᱴᱮᱢ ᱪᱮᱧᱡᱽ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱦᱮᱸ ᱥᱮ, ᱟᱹᱱ ᱟᱹᱨᱤ ᱨᱮᱱᱟᱜ ᱠᱟᱛᱷᱟ ᱞᱟᱹᱭ ᱦᱩᱭᱩᱜ ᱠᱟᱱᱟ᱾ ᱛᱚ ᱟᱵᱚ ᱡᱟᱦᱟᱸ ᱢᱟᱨᱟᱝ ᱢᱟᱨᱟᱝ ᱥᱚᱨᱠᱟᱨᱤ ᱡᱟᱦᱟᱸ ᱚᱯᱷᱤᱥᱟᱨᱥ ᱠᱚ ᱢᱮᱱᱟᱜ ᱠᱚᱣᱟ, ᱥᱚᱨᱠᱟᱨ ᱨᱮᱱ ᱢᱟᱨᱟᱝ ᱢᱟᱨᱟᱝ ᱚᱯᱷᱤᱥᱟᱨᱥ ᱠᱚ ᱢᱮᱱᱟᱜ ᱠᱚᱣᱟ, ᱩᱱᱠᱩ ᱴᱷᱮᱱ ᱡᱮ ᱱᱚᱜᱼᱚᱭ ᱰᱮᱯᱩᱴᱮᱥᱚᱱ ᱠᱚᱵᱚᱱ ᱮᱢ ᱮᱫᱟ, ᱟᱵᱚᱣᱟᱜ ᱫᱟᱹᱵᱤ ᱫᱟᱵᱟ ᱠᱚᱵᱚᱱ ᱫᱚᱦᱚᱭᱮᱫᱟ, ᱟᱪᱪᱷᱟ, ᱱᱩᱠᱩ ᱠᱤ ᱟᱫᱚ ᱡᱟᱦᱟᱸ ᱵᱷᱟᱨᱚᱛ ᱫᱤᱥᱚᱢ ᱨᱮᱱᱟᱜ ᱟᱹᱱ ᱟᱹᱨᱤ ᱥᱮ ᱞᱚᱥ ᱠᱚ ᱵᱮᱱᱟᱜ ᱠᱟᱱᱟ, ᱚᱸᱰᱮ ᱨᱮ ᱱᱩᱠᱩᱣᱟᱜ ᱠᱚᱱᱴᱨᱤᱵᱤᱭᱩᱥᱚᱱ ᱢᱮᱱᱟᱜᱼᱟ ᱠᱤ? ᱵᱟᱝ, ᱚᱱᱟ ᱛᱮᱦᱚᱸ ᱯᱨᱚᱛᱷᱚᱢ ᱨᱮ ᱡᱮᱴᱟ ᱟᱢ ᱟᱹᱰᱤ ᱢᱚᱡᱮᱢ ᱯᱨᱚᱥᱱᱚ ᱠᱮᱫ ᱞᱤᱧᱟ, ᱨᱟᱡᱽᱱᱤᱛᱤ ᱨᱮᱭᱟᱜ ᱪᱮᱫ ᱫᱚᱨᱠᱟᱨ ᱢᱮᱱᱟᱜᱼᱟ᱾ ᱟᱵᱚ ᱪᱮᱫ ᱵᱚᱱ ᱢᱮᱱ ᱞᱮᱫᱟ, ᱟᱵᱚ ᱫᱤᱥᱚᱢ ᱨᱮ ᱯᱷᱳᱨᱛᱷ ᱯᱤᱞᱟᱨ ᱢᱮᱱᱟᱜᱼᱟ, ᱛᱟᱨ ᱢᱚᱫᱽᱫᱷᱮ ᱨᱮ 1 ᱱᱟᱢᱵᱟᱨ ᱨᱮᱜᱮ ᱢᱮᱱᱟᱜᱼᱟ ᱱᱚᱣᱟ ᱞᱮᱡᱤᱥᱞᱮᱴᱤᱵᱷ, ᱚᱨᱛᱷᱟᱛ ᱡᱟᱦᱟᱸ ᱨᱮ ᱟᱭᱤᱱ ᱵᱮᱱᱟᱜ ᱠᱟᱱ ᱵᱤᱫᱷᱟᱱ ᱥᱚᱵᱷᱟ ᱨᱮ ᱟᱨ ᱞᱳᱠ ᱥᱚᱵᱷᱟ ᱥᱮ ᱟᱵᱚ ᱨᱟᱡᱽᱡᱚ ᱥᱚᱵᱷᱟ ᱟᱯᱟᱨ ᱠᱚᱠᱠᱷᱚ ᱵᱚᱱ ᱢᱮᱛᱟᱜ ᱠᱟᱱ᱾ ᱛᱟᱦᱚᱞᱮ ᱱᱚᱰᱮ ᱫᱚ ᱚᱠᱚᱭ ᱪᱟᱞᱟᱜ ᱠᱟᱱᱟ? ᱱᱚᱰᱮ ᱫᱚ ᱮᱠᱮᱱ ᱱᱤᱨᱵᱟᱪᱤᱛᱚ ᱥᱚᱫᱚᱥᱥᱚ ᱠᱚ ᱪᱟᱞᱟᱜ ᱠᱟᱱᱟ, ᱦᱚᱭ ᱯᱨᱚᱛᱚᱠᱠᱷᱚ ᱵᱷᱟᱵᱮ ᱵᱟ ᱚᱛᱷᱚᱵᱟ ᱚᱯᱨᱚᱛᱚᱠᱠᱷᱚ ᱵᱷᱟᱵᱮ ᱠᱚ ᱡᱟᱦᱟᱸᱭ ᱠᱚ ᱱᱤᱨᱵᱟᱪᱤᱛᱚᱜ ᱠᱟᱱ᱾ ᱱᱚᱰᱮ ᱡᱟᱦᱟᱸ ᱟᱭᱤᱱ ᱞᱟᱹᱜᱩᱜ ᱠᱟᱱᱟ, ᱱᱚᱣᱟ ᱫᱚ ᱪᱮᱫ ᱠᱚ ᱪᱮᱠᱟᱭᱮᱫᱟ? ᱚᱠᱚᱭᱴᱟᱜ ᱱᱚᱣᱟ ᱥᱤᱥᱴᱮᱢ ᱯᱨᱚᱥᱟᱥᱚᱱ ᱨᱮ ᱢᱮᱱᱟᱜ ᱠᱚ, ᱟᱵᱚᱣᱟᱜ ᱱᱚᱣᱟ ISDM, ᱱᱩᱠᱩ ᱴᱷᱮᱱ, ᱱᱩᱠᱩ ᱫᱮᱥ ᱠᱚ ᱠᱟᱨᱡᱚᱠᱟᱨᱤᱭᱮᱫᱟ᱾ ᱚᱱᱟᱛᱮ ᱡᱟᱦᱟᱸᱭ ᱠᱚ ᱪᱟᱹᱠᱨᱤᱭᱟ, ᱧᱮᱞ ᱟᱯᱮ DM ᱠᱟᱨ ᱦᱚᱸ ᱪᱮᱫ ᱠᱚ ᱢᱮᱱᱟ ᱡᱮ ᱜᱚᱵᱷᱚᱨᱱᱢᱮᱱᱴ ᱮᱢᱯᱞᱚᱭᱤ, ᱜᱚᱵᱷᱚᱨᱱᱢᱮᱱᱴ ᱥᱟᱨᱵᱷᱮᱱᱴ, ᱱᱩᱭ ᱫᱚᱭ ᱪᱟᱠᱚᱨ ᱠᱟᱱᱟ ᱱᱚᱣᱟ ᱫᱤᱥᱚᱢ ᱨᱮᱱ, ᱟᱨ ᱦᱟᱹᱱᱤ ᱫᱚᱭ ᱥᱚᱨᱠᱟᱨ ᱠᱟᱱᱟ᱾ ᱛᱚ ᱤᱧ ᱫᱩᱧ ᱢᱮᱱᱟ ᱰᱮᱯᱩᱴᱮᱥᱚᱱ ᱫᱚ ᱵᱷᱩᱞ ᱫᱚ ᱵᱟᱝ ᱠᱟᱱᱟ, ᱠᱤᱱᱛᱩ ᱠᱟᱛᱷᱟᱭ ᱠᱟᱛᱷᱟᱭ ᱰᱮᱯᱩᱴᱮᱥᱚᱱ ᱫᱚ ᱤᱧ ᱫᱚ ᱵᱟᱹᱧ ᱥᱚᱦᱚᱢᱚᱛᱟ᱾ ᱪᱮᱫᱟᱜ? ᱟᱵᱚᱣᱟᱜ ᱢᱮᱱ ᱯᱟᱣᱟᱨ ᱢᱮᱱᱟᱜᱼᱟ, ᱢᱟᱱᱤ ᱯᱟᱣᱟᱨ ᱢᱮᱱᱟᱜ ᱠᱟᱱᱟ᱾ ᱛᱚ ᱱᱚᱣᱟ ᱜᱮ ᱦᱟᱸᱜ ᱤᱧ ᱢᱮᱛᱟᱢ ᱠᱟᱱᱟ, ᱡᱮᱢᱚᱱ ᱢᱤᱫᱴᱮᱡ ᱠᱟᱛᱷᱟ ᱜᱤᱧ ᱢᱮᱱᱫᱟ, ᱢᱤᱫ ᱡᱟᱭᱜᱟ ᱨᱮ ᱢᱤᱫᱴᱮᱡ ᱦᱳᱥᱴᱮᱞ ᱢᱮᱱᱟᱜᱼᱟ, ᱦᱳᱥᱴᱮᱞ ᱠᱤᱪᱷᱩ ᱠᱟᱨᱚᱱ ᱛᱮ ᱥᱚᱢᱚᱥᱥᱟ ᱦᱩᱭ ᱠᱟᱱᱟ᱾ ᱛᱚ ᱦᱳᱥᱴᱮᱞ ᱞᱟᱹᱜᱤᱫ ᱟᱢ 1000 ᱦᱚᱲᱮᱢ ᱡᱟᱣᱨᱟ ᱠᱮᱫ ᱠᱚᱣᱟ, ᱛᱟᱨ ᱪᱮ ᱵᱟᱝ ᱠᱟᱛᱮᱫ ᱚᱸᱰᱮᱱᱤᱡ ᱡᱟᱦᱟᱸᱭ ᱡᱚᱱᱚᱯᱨᱚᱛᱤᱱᱤᱫᱷᱤ ᱛᱟᱦᱮᱸ ᱠᱟᱱᱟ, MLA ᱛᱟᱦᱮᱱ ᱠᱟᱱᱟ, MP ᱛᱟᱦᱮᱱ ᱠᱟᱱᱟ, ᱚᱛᱷᱚᱵᱟ ᱱᱚᱝᱠᱟ ᱜᱮ ᱟᱵᱚ ᱮᱢᱚᱱ ᱢᱤᱫᱴᱮᱡ ᱟᱸᱫᱳᱲ ᱨᱟᱠᱟᱵ ᱦᱩᱭᱩᱜᱼᱟ ᱡᱮ ᱱᱚᱝᱠᱟ ᱡᱩᱫᱤ ᱵᱟᱝ ᱦᱩᱭ ᱞᱮᱱᱠᱷᱟᱱ ᱟᱞᱮ ᱜᱮᱞᱮ ᱛᱤᱸᱜᱩᱜᱼᱟ, ᱟᱞᱮ ᱜᱮᱞᱮ ᱮᱢᱮᱜᱼᱟ᱾ ᱤᱧ ᱫᱚ ᱢᱤᱫᱴᱮᱡ ᱦᱳᱥᱴᱮᱞ ᱨᱮᱭᱟᱜ ᱢᱤᱫ ᱚᱝᱥᱚ ᱡᱩᱛ ᱞᱟᱹᱜᱤᱫ ᱫᱚ ᱪᱮᱫᱟᱜ ᱤᱧ ᱪᱮᱥᱴᱟᱭᱟ? ᱤᱧ ᱢᱤᱫᱴᱮᱡ ᱦᱳᱥᱴᱮᱞ ᱵᱮᱱᱟᱣ ᱨᱮᱭᱟᱜ ᱜᱮ ᱠᱷᱚᱢᱚᱛᱟᱧ ᱫᱚᱦᱚᱭ ᱛᱤᱧ ᱢᱟ᱾ ᱚᱨᱛᱷᱟᱛ ᱤᱧᱟᱹᱜ ᱛᱤᱱᱟᱹᱜ ᱜᱟᱱᱤᱧ ᱯᱚᱨᱤᱥᱨᱚᱢᱚᱜ ᱠᱟᱱᱟ, ᱢᱤᱫᱴᱮᱡ ᱚᱨᱛᱷᱚᱱᱤᱛᱤ ᱵᱷᱟᱥᱟ ᱛᱮᱵᱚᱱ ᱢᱮᱛᱟᱜᱼᱟ ᱡᱮ ᱛᱤᱱᱟᱹᱜ ᱜᱟᱱᱤᱧ ᱯᱚᱨᱤᱥᱨᱚᱢᱚᱜ ᱠᱟᱱᱟ, ᱚᱱᱟ ᱨᱮᱭᱟᱜ ᱯᱷᱤᱰᱵᱮᱠ ᱛᱤᱱᱟᱹᱜ ᱤᱧ ᱧᱟᱢ ᱮᱫᱟ᱾ ᱟᱵᱚ ᱥᱩᱫᱷᱩ ᱜᱟᱫᱟ ᱜᱟᱫᱟ ᱦᱚᱲᱮᱢ ᱡᱟᱣᱨᱟᱭᱮᱱᱟᱢ, ᱦᱮᱸ, ᱡᱚᱠᱷᱚᱱ ᱟᱹᱰᱤ ᱢᱟᱨᱟᱝ ᱵᱤᱥᱚᱭ ᱠᱟᱱ ᱛᱟᱵᱚᱱ ᱡᱮ ᱱᱚᱣᱟ ᱧᱟᱢ ᱛᱮᱜᱮ ᱦᱩᱭᱩᱜᱼᱟ, ᱛᱟᱦᱚᱞᱮ ᱫᱚᱨᱠᱟᱨ ᱢᱮᱱᱟᱜᱼᱟ ᱰᱮᱯᱩᱴᱮᱥᱚᱱ ᱨᱮᱭᱟᱜ ᱦᱚᱸ, ᱠᱤᱱᱛᱩ ᱠᱟᱛᱷᱟᱭ ᱠᱟᱛᱷᱟᱭ ᱛᱮᱫᱚ ᱵᱟᱝ᱾ ᱠᱟᱛᱷᱟᱭ ᱠᱟᱛᱷᱟᱭ ᱛᱮᱫᱚ ᱟᱵᱚᱣᱟᱜ ᱨᱟᱡᱽᱱᱤᱛᱤ ᱨᱮ ᱡᱟᱦᱟᱸ ᱯᱨᱚᱥᱮᱥ, ᱚᱱᱟ ᱛᱮ ᱟᱢᱟᱜ ᱚᱧᱪᱚᱞ ᱢᱮᱱᱟᱜ ᱛᱟᱢᱟ, ᱟᱢᱟᱜ ᱵᱞᱚᱠ ᱢᱮᱱᱟᱜ ᱛᱟᱢᱟ, ᱟᱢᱟᱜ ᱰᱤᱥᱴᱨᱤᱠᱴ ᱢᱮᱱᱟᱜ ᱛᱟᱢᱟ, ᱚᱸᱰᱮ ᱟᱢᱟᱜ RTI act ᱢᱮᱱᱟᱜ ᱛᱟᱢᱟ, ᱟᱢ ᱚᱫᱷᱤᱠᱟᱨ ᱮ ᱮᱢ ᱠᱟᱜ ᱢᱮᱭᱟ᱾ ᱟᱨᱚ ᱡᱮᱢᱚᱱ ᱟᱵᱚ ᱵᱚᱱ ᱵᱟᱰᱟᱭ ᱡᱮ ITDP ᱮᱞᱟᱠᱟ, ᱤᱱᱴᱤᱜᱨᱮᱴᱮᱰ ᱴᱨᱟᱭᱵᱟᱞ ᱰᱮᱵᱷᱞᱚᱯᱢᱮᱱᱴ ᱮᱨᱤᱭᱟ ᱢᱮᱱᱟᱜ ᱛᱟᱵᱚᱱᱟ᱾ ᱛᱚ ᱦᱚᱸᱜᱼᱚ ᱱᱟ ᱠᱚ ᱯᱟᱣᱟᱨ ᱡᱩᱫᱤ ᱵᱚᱱ ᱵᱟᱰᱟᱭ ᱞᱮᱠᱷᱟᱡ ᱠᱟᱜᱚᱡᱽ ᱠᱚᱞᱚᱢ ᱛᱮᱦᱚᱸ ᱯᱟᱥᱮᱡ ᱟᱹᱰᱤ ᱢᱟᱨᱟᱝ ᱠᱟᱹᱢᱤ ᱜᱮ ᱦᱩᱭᱩᱜᱼᱟ᱾ ᱡᱚᱛᱚ ᱦᱚᱲ ᱜᱮᱵᱚᱱ ᱵᱟᱲᱟᱭᱟ ᱱᱚᱣᱟ ᱯᱟᱨᱚᱢᱮᱱ ᱥᱮᱨᱢᱟ, ᱢᱮᱱᱫᱚ 2024 ᱨᱮ ᱵᱷᱟᱨᱚᱛ ᱫᱤᱥᱚᱢ ᱨᱮ ᱞᱳᱠᱥᱚᱵᱷᱟ ᱤᱞᱮᱠᱥᱚᱱ ᱥᱮ ᱯᱟᱨᱞᱤᱢᱮᱱᱴ ᱵᱷᱳᱴ ᱦᱩᱭᱮᱱ ᱛᱟᱵᱚᱱᱟ᱾ ᱛᱚ ᱚᱱᱟᱨᱮ ᱜᱚᱢᱠᱮ ᱦᱚᱸ ᱢᱤᱫᱴᱟᱝ ᱠᱮᱱᱰᱤᱰᱮᱴ ᱦᱤᱥᱟᱹᱵ ᱛᱮ ᱛᱟᱦᱮᱸ ᱠᱟᱱ ᱛᱟᱵᱚᱱᱟ, ᱵᱟᱯᱤ ᱥᱚᱨᱮᱱ, ᱡᱚᱛᱚ ᱦᱚᱲ ᱜᱮᱵᱚᱱ ᱵᱟᱲᱟᱭᱟ᱾ ᱛᱚ ᱡᱟᱦᱟᱸᱭ ᱡᱟᱦᱟᱸᱭ ᱞᱮᱠᱟᱱ ᱞᱤᱰᱟᱨ ᱠᱟᱱᱟ ᱠᱚ, ᱟᱠᱚ ᱟᱠᱚᱣᱟᱜ ᱮᱡᱮᱱᱰᱟ ᱥᱮ ᱟᱠᱚᱣᱟᱜ ᱩᱫᱽᱫᱮᱥᱥᱚ ᱤᱫᱤ ᱠᱟᱛᱮ ᱠᱚ ᱞᱟᱹᱲᱦᱟᱹᱭ ᱠᱟᱱ ᱛᱟᱦᱮᱸᱫ᱾ ᱛᱚ ᱜᱚᱢᱠᱮᱭᱟᱜ ᱫᱚ ᱢᱤᱫᱴᱟᱝ ᱟᱹᱰᱤ ᱢᱟᱨᱟᱝ ᱮᱡᱮᱱᱰᱟ ᱥᱮ ᱩᱫᱽᱫᱮᱥᱥᱚ ᱛᱟᱦᱮᱸ ᱠᱟᱱ ᱛᱟᱭᱟ, ᱚᱱᱟ ᱫᱚ ᱦᱩᱭᱩᱜ ᱠᱟᱱᱟ ᱯᱷᱤᱯᱛᱷ ᱥᱤᱰᱩᱞ ᱮᱨᱤᱭᱟ᱾ ᱛᱚ ᱜᱚᱢᱠᱮ ᱴᱷᱮᱱ ᱤᱧᱟᱹᱜ ᱢᱤᱫᱴᱟᱝ ᱠᱩᱠᱞᱤ ᱛᱟᱦᱮᱱ ᱠᱟᱱᱟ, ᱱᱚᱜᱼᱚᱭ ᱡᱮ ᱯᱷᱤᱯᱛᱷ ᱥᱤᱰᱩᱞ ᱮᱨᱤᱭᱟᱢ ᱞᱟᱹᱭ ᱟᱠᱟᱫ ᱛᱮ ᱱᱤᱛᱚᱜ ᱯᱨᱟᱭ ᱞᱟᱹᱭ ᱜᱟᱱᱚᱜᱼᱟ ᱟᱵᱚ ᱥᱮ ᱟᱞᱮ ᱱᱚᱣᱟ ᱡᱚᱝᱜᱚᱞ ᱢᱚᱦᱚᱞ ᱥᱟᱶᱛᱮ ᱵᱷᱟᱨᱚᱛ ᱫᱤᱥᱚᱢ ᱨᱮᱱ ᱟᱹᱰᱤ ᱡᱟᱭᱜᱟ ᱴᱚᱴᱷᱟ ᱨᱮᱱ ᱴᱨᱟᱭᱵᱮᱞ ᱠᱚ ᱚᱱᱟ ᱯᱷᱤᱯᱛᱷ ᱥᱤᱰᱩᱞ ᱤᱫᱤ ᱠᱟᱛᱮ ᱥᱮ ᱯᱷᱤᱯᱛᱷ ᱥᱤᱰᱩᱞ ᱣᱟᱨᱰ ᱛᱮᱫ ᱠᱚ ᱟᱸᱡᱚᱢ ᱠᱮᱫᱟ ᱡᱮ ᱱᱚᱣᱟ ᱫᱚ ᱪᱮᱫ ᱡᱤᱱᱤᱥ ᱠᱟᱱᱟ, ᱱᱚᱣᱟ ᱨᱮ ᱪᱮᱫ ᱵᱷᱤᱛᱤᱨ ᱨᱮ ᱢᱮᱱᱟᱜᱼᱟ᱾ ᱛᱚ ᱤᱧᱟᱹᱜ ᱠᱚᱥᱪᱮᱱᱥ ᱫᱚ ᱦᱩᱭᱩᱜ ᱠᱟᱱᱟ, ᱱᱚᱣᱟ ᱜᱮ ᱠᱟᱱᱟ ᱡᱮ ᱯᱷᱤᱯᱛᱷ ᱥᱤᱰᱩᱞ ᱟᱨ ᱯᱮᱥᱟ ᱮᱠᱴ ᱤᱫᱤ ᱠᱟᱛᱮ ᱟᱢ ᱛᱚᱢ ᱞᱟᱹᱭ ᱵᱟᱲᱟ ᱠᱟᱫᱟ, ᱨᱚᱲ ᱵᱟᱲᱟ ᱠᱟᱫᱟ, ᱱᱚᱣᱟ ᱡᱩᱫᱤ ᱠᱟᱹᱴᱤᱡ ᱦᱩᱰᱤᱧ ᱢᱟᱪᱷᱟ ᱛᱮᱢ ᱞᱟᱹᱭ ᱠᱮᱭᱟ ᱟᱹᱰᱤ ᱢᱚᱡᱽ ᱠᱚᱜᱼᱟ᱾ ᱵᱟᱝ, ᱯᱨᱚᱛᱷᱚᱢ ᱫᱚ ᱟᱹᱰᱤ ᱥᱟᱨᱦᱟᱣ ᱤᱧ ᱪᱟᱞ ᱟᱵᱚᱱᱟ ᱱᱚᱣᱟ ᱡᱚᱝᱜᱚᱞ ᱢᱚᱦᱚᱞ ᱨᱮᱱ ᱚᱠᱚᱭ ᱵᱷᱳᱴ ᱨᱮᱧ ᱛᱤᱸᱜᱩ ᱞᱮᱱᱟ, ᱟᱭᱢᱟ ᱵᱷᱳᱴ ᱠᱚ ᱮᱢ ᱠᱟᱣᱫᱤᱧᱟ, ᱡᱟᱦᱟᱸ ᱛᱤᱱᱟᱹᱜ ᱜᱮᱯᱮ ᱮᱢ ᱠᱟᱣᱫᱤᱧ᱾ ᱟᱨ ᱚᱱᱟ ᱠᱷᱚᱱ ᱦᱚᱸ ᱤᱧ ᱚᱠᱟᱴᱟᱜ ᱯᱟᱨᱴᱤ ᱠᱷᱚᱱ, ISF ᱠᱷᱚᱱ ᱤᱧ ᱛᱤᱸᱜᱩ ᱞᱮᱱ, ᱱᱚᱣᱟ ᱦᱚᱸ ᱥᱟᱨᱦᱟᱣ ᱪᱟᱞ ᱦᱩᱭᱩᱜᱼᱟ᱾ ᱪᱮᱫᱟᱜ ᱥᱮ ᱯᱟᱨᱴᱤ ᱫᱚ ᱱᱤᱨᱫᱤᱥᱴᱚ ᱟᱢᱟᱜ ᱜᱟᱭᱤᱰᱞᱟᱭᱤᱱ ᱮ ᱮᱢᱟᱢᱟ ᱪᱮᱫ ᱠᱚᱢ ᱨᱚᱲ ᱫᱟᱲᱮᱭᱟᱜᱼᱟ᱾ ᱱᱚᱣᱟ ᱯᱟᱨᱴᱤ ᱫᱚ ᱱᱚᱣᱟᱭ ᱢᱮᱱ ᱞᱮᱫᱟ ᱡᱮ ᱟᱢ ᱚᱠᱟᱴᱟᱜ ᱠᱟᱱ ᱛᱟᱢᱟ ᱟᱢ ᱚᱱᱟᱢ ᱨᱚᱲ ᱫᱟᱲᱮᱭᱟᱜᱼᱟ᱾ ᱛᱚ ᱚᱱᱟ ᱫᱤᱠ ᱫᱤᱭᱮ ᱡᱟᱦᱟᱸ ᱤᱧᱟᱹᱜ ᱢᱤᱫᱴᱮᱡ ᱡᱤᱱᱤᱥᱤᱧ ᱧᱮᱞ ᱠᱮᱫᱟ ᱟᱵᱚ ᱥᱚᱢᱟᱡᱽ ᱨᱮᱫᱚ, ᱡᱟᱦᱟᱸ ᱯᱷᱤᱯᱛᱷ ᱥᱤᱰᱩᱞ ᱨᱮᱭᱟᱜ ᱠᱟᱛᱷᱟ ᱵᱚᱱ ᱢᱮᱛᱟᱜ ᱠᱟᱱᱟ ᱡᱮ ᱯᱚᱧᱪᱚᱢ ᱛᱚᱯᱚᱥᱤᱞ, ᱡᱮ ᱱᱚᱣᱟ ᱫᱚᱠᱚ ᱢᱮᱛᱟᱜᱼᱟ ᱡᱮ ᱥᱚᱝᱵᱤᱫᱷᱟᱱ ᱢᱚᱫᱽᱫᱷᱮ ᱨᱮ ᱥᱚᱝᱵᱤᱫᱷᱟᱱ, ᱡᱮ ᱟᱵᱚ ᱢᱤᱫᱴᱮᱡ ᱠᱟᱛᱷᱟ ᱡᱟᱦᱟᱸ ᱵᱚᱱ ᱨᱚᱲ ᱡᱮ ᱟᱵᱚᱣᱟᱜ ᱫᱤᱥᱚᱢ ᱟᱵᱚᱣᱟᱜ ᱨᱟᱡᱽ, ᱡᱮ ᱱᱚᱣᱟ ᱨᱮᱜᱮ ᱱᱚᱣᱟ ᱫᱚ ᱚᱞ ᱢᱮᱱᱟᱜ ᱛᱟᱢᱟ᱾ ᱡᱮ ᱥᱚᱝᱵᱤᱫᱷᱟᱱ ᱨᱮᱭᱟᱜ ᱥᱚᱝᱵᱤᱫᱷᱟᱱ ᱫᱚ ᱪᱮᱫ ᱠᱟᱱ ᱛᱟᱢᱟ? ᱡᱮ ᱱᱚᱰᱮ ᱯᱷᱤᱯᱛᱷ ᱥᱤᱰᱩᱞ ᱡᱩᱫᱤ ᱡᱟᱦᱟᱸ ᱨᱮ ᱢᱮᱱᱟᱜᱼᱟ, ᱚᱸᱰᱮ ᱫᱚ ᱥᱚᱨᱠᱟᱨ ᱵᱷᱤᱛᱨᱤ ᱨᱮ ᱢᱤᱫᱴᱮᱡ ᱥᱚᱨᱠᱟᱨᱮ ᱛᱟᱦᱮᱱᱟ᱾ ᱛᱚ ᱩᱱᱤ ᱡᱩᱫᱤ ᱥᱚᱨᱠᱟᱨᱮ ᱛᱟᱦᱮᱸ ᱞᱮᱱᱠᱷᱟᱡ, ᱡᱮᱢᱚᱱ ᱟᱵᱚ ᱪᱮᱫ ᱵᱚᱱ ᱰᱮᱯᱩᱴᱮᱥᱚᱱ ᱮᱫᱟ, ᱢᱤᱫᱴᱮᱡ ᱦᱳᱥᱴᱮᱞ ᱞᱟᱜᱟᱣ ᱤᱧᱟᱹ, ᱢᱤᱫᱴᱮᱡ ᱥᱤᱠᱠᱷᱚᱠ ᱱᱤᱭᱳᱜᱽ ᱵᱟᱹᱱᱩᱜ ᱠᱚ ᱛᱟᱢᱟ᱾ ᱥᱟᱯᱳᱡ ᱯᱷᱤᱯᱛᱷ ᱥᱤᱰᱩᱞ ᱡᱩᱫᱤ ᱡᱟᱦᱟᱸ ᱡᱟᱦᱟᱸ ᱠᱚᱨᱮ ᱞᱟᱹᱜᱩ ᱢᱮᱱᱟᱜᱼᱟ, ᱵᱷᱟᱨᱚᱛ ᱫᱤᱥᱚᱢ ᱨᱮ ᱢᱚᱴᱟᱢᱩᱴᱤ 10ᱴᱤ ᱥᱴᱮᱴ ᱨᱮ ᱞᱟᱹᱜᱩ ᱢᱮᱱᱟᱜᱼᱟ, ᱛᱚ ᱚᱸᱰᱮ ᱡᱩᱫᱤ ᱚᱱᱟ ᱞᱟᱹᱜᱩ ᱞᱮᱱᱠᱷᱟᱡ, ᱚᱸᱰᱮ ᱢᱤᱫᱴᱮᱡ ᱟᱞᱟᱫᱟ ᱢᱤᱫᱴᱮᱡ, ᱢᱟᱱᱮ ᱢᱤᱫᱴᱮᱡ ᱯᱨᱚᱥᱟᱥᱚᱱ ᱵᱟᱹᱭᱥᱟᱹᱣᱼᱟ, ᱮᱵᱚᱝ ᱚᱸᱰᱮᱱ ᱠᱚ ᱡᱟᱦᱟᱸᱭ ᱴᱨᱟᱭᱵᱮᱞ ᱢᱮᱱᱟᱜ ᱠᱚᱣᱟ, ᱩᱱᱠᱩ ᱜᱮ ᱚᱸᱰᱮᱱᱟᱜ ᱡᱟᱦᱟᱸ ᱠᱷᱚᱱᱤᱡᱽ ᱥᱚᱢᱯᱚᱫ ᱢᱮᱱᱟᱜ, ᱡᱮᱢᱚᱱ ᱟᱵᱚ ᱡᱚᱝᱜᱚᱞ ᱢᱚᱦᱚᱞ ᱨᱮ ᱡᱩᱫᱤ ᱵᱚᱱ ᱥᱟᱵ ᱞᱮᱠᱷᱟᱡ, ᱱᱚᱰᱮᱱᱟᱜ ᱵᱟᱹᱞᱤ, ᱠᱷᱟᱫᱟᱱ ᱛᱮ ᱡᱟ ᱡᱟ ᱮᱢᱟᱱ ᱛᱮᱭᱟᱜ ᱡᱮ ᱨᱮᱵᱷᱮᱱᱤᱭᱩ ᱡᱟᱦᱟᱸ ᱦᱩᱭᱩᱜ, ᱟᱡ ᱮ ᱰᱤᱥᱟᱭᱤᱰ ᱫᱟᱲᱮᱭᱟᱜ ᱠᱟᱱᱟ ᱡᱮ ᱚᱠᱟᱴᱟᱜ ᱥᱠᱩᱞᱤᱧ ᱵᱮᱱᱟᱣᱟ, ᱚᱠᱟᱴᱟᱜ ᱰᱟᱦᱟᱨᱤᱧ ᱵᱮᱱᱟᱣᱟ, ᱚᱠᱟᱴᱟᱜ ᱦᱟᱥᱯᱟᱛᱟᱞᱤᱧ ᱵᱮᱱᱟᱣᱟ᱾ ᱡᱮ ᱱᱚᱰᱮ ᱡᱩᱫᱤ ᱪᱟᱹᱠᱨᱤ ᱵᱟᱹᱠᱨᱤ ᱨᱮ ᱡᱩᱫᱤ ᱱᱤᱭᱳᱜᱽ ᱦᱩᱭᱩᱜ ᱠᱷᱟᱡ, ᱡᱚᱠᱷᱚᱱ ᱟᱯᱮ ᱯᱮ ᱧᱮᱞᱟ ᱫᱟᱨᱡᱤᱞᱤᱝ ᱨᱮ ᱡᱚᱠᱷᱚᱱ ᱠᱳᱱᱳ ᱵᱤᱜᱽᱜᱚᱯᱛᱤ ᱩᱰᱩᱠᱚᱜᱼᱟ, ᱱᱤᱭᱳᱜᱽ ᱩᱰᱩᱠᱚᱜᱼᱟ, ᱚᱸᱰᱮ ᱢᱮᱱᱥᱚᱱ ᱜᱮ ᱛᱟᱦᱮᱱᱟ, ᱚᱱᱞᱤ ᱱᱚᱰᱮᱱ ᱠᱚ ᱜᱚᱨᱠᱷᱟ ᱠᱚᱜᱮ ᱱᱚᱰᱮ ᱫᱚᱠᱚ ᱟᱵᱮᱫᱚᱱ ᱫᱟᱲᱮᱭᱟᱜᱼᱟ, ᱨᱟᱡᱽᱡᱚ ᱥᱚᱨᱠᱟᱨ ᱨᱮᱭᱟᱜ ᱩᱰᱩᱠᱚᱜᱼᱟ᱾ ᱛᱚ ᱛᱟᱦᱚᱞᱮ ᱱᱤᱛᱚᱜ ᱦᱟᱸᱜ ᱟᱵᱚ ᱠᱤᱪᱷᱩ ᱠᱷᱚᱱ ᱞᱟᱦᱟᱨᱮ ᱡᱟᱦᱟᱸ ᱠᱟᱛᱷᱟᱧ ᱢᱮᱱ ᱠᱮᱫ ᱡᱮ ᱥᱚᱝᱵᱤᱫᱷᱟᱱ ᱢᱚᱫᱽᱫᱷᱮ ᱨᱮ ᱥᱚᱝᱵᱤᱫᱷᱟᱱ, ᱛᱟᱦᱚᱞᱮ ᱟᱢ ᱫᱚ ᱪᱮᱫ ᱦᱳᱥᱴᱮᱞ ᱢᱮᱨᱟᱢᱚᱛᱮᱢ ᱠᱷᱚᱡᱚᱜᱼᱟ ᱥᱮ ᱦᱳᱥᱴᱮᱞ ᱵᱮᱱᱟᱣ ᱨᱮᱭᱟᱜ ᱠᱷᱚᱢᱚᱛᱟᱢ ᱠᱷᱚᱡᱚᱜᱼᱟ? ᱢᱤᱫᱴᱮᱡ ᱪᱟᱹᱠᱨᱤᱢ ᱠᱷᱚᱡᱚᱜᱼᱟ ᱥᱮ ᱢᱤᱫᱴᱮᱡ ᱪᱟᱹᱠᱨᱤ ᱵᱷᱮᱠᱮᱱᱥᱤᱢ ᱠᱨᱤᱭᱮᱴᱟ? ᱴᱷᱤᱠ᱾ 100 ᱵᱷᱮᱠᱮᱱᱥᱤ ᱥᱮ 1000 ᱵᱷᱮᱠᱮᱱᱥᱤᱢ ᱠᱨᱤᱭᱮᱴᱟ? ᱥᱮ ᱰᱟᱦᱟᱨᱮᱢ ᱢᱤᱫᱴᱮᱡ ᱵᱟᱹᱲᱤᱡ ᱠᱟᱱ ᱛᱟᱢᱟ, ᱚᱸᱰᱮ ᱟᱢ ᱰᱮᱯᱩᱴᱮᱥᱚᱱ ᱟᱢ ᱡᱮ ᱱᱚᱣᱟ ᱡᱩᱛ ᱠᱟᱹᱛᱤᱧ ᱢᱮ, ᱥᱮ ᱱᱚᱰᱮ ᱡᱩᱛ ᱞᱟᱹᱜᱤᱫ ᱟᱢ 100 ᱠᱳᱴᱤ ᱴᱟᱠᱟ ᱟᱢ ᱛᱮᱢ ᱴᱮᱱᱰᱟᱨ ᱫᱟᱲᱮᱭᱟᱜᱼᱟ, ᱥᱮ ᱱᱚᱰᱮ ᱦᱚᱥᱯᱤᱴᱟᱞ ᱦᱩᱭᱩᱜᱼᱟ, 5 ᱠᱳᱴᱤ ᱨᱮ ᱟᱢᱮᱢ ᱴᱮᱱᱰᱟᱨ ᱫᱟᱲᱮᱭᱟᱜᱼᱟ᱾ ᱛᱟᱦᱞᱮ ᱟᱵᱚᱣᱟᱜ ᱫᱤᱥᱚᱢ, ᱟᱵᱚᱣᱟᱜ ᱨᱟᱡᱽ ᱡᱩᱫᱤ ᱥᱚᱝᱵᱤᱫᱷᱟᱱ ᱨᱮ ᱢᱮᱱᱟᱜ ᱛᱟᱢᱟ, ᱛᱟᱦᱞᱮ ᱚᱱᱟ ᱟᱵᱚ ᱫᱚ ᱡᱟᱥᱴ ᱠᱷᱟᱹᱞᱤ ᱢᱤᱫᱴᱮᱡ ᱞᱟᱹᱠᱛᱤ ᱢᱮᱱᱟᱜᱼᱟ, ᱚᱱᱟ ᱟᱵᱚ ᱚᱫᱷᱤᱠᱟᱨ ᱱᱚᱣᱟ ᱤᱢᱯᱞᱤᱢᱮᱱᱴ ᱦᱚᱪᱚᱭ ᱞᱟᱹᱜᱤᱫ᱾ ᱚᱱᱟ ᱫᱚ ᱛᱩᱱ ᱚᱠᱛᱮ ᱜᱮ ᱥᱚᱢᱵᱷᱚᱵᱚᱜᱼᱟ, ᱡᱚᱠᱷᱚᱱ ᱠᱳᱱᱳ ᱜᱚᱱᱚ ᱵᱤᱯᱞᱚᱵ ᱦᱩᱭᱩᱜᱼᱟ, ᱚᱛᱷᱚᱵᱟ ᱟᱢ ᱨᱟᱡᱽᱱᱳᱭᱛᱤᱠ ᱵᱷᱟᱵᱮ ᱟᱢ ᱥᱚᱝᱵᱤᱫᱷᱟᱱ ᱠᱷᱚᱱ ᱯᱟᱨᱞᱟᱢᱮᱱᱴ ᱠᱷᱚᱱ ᱟᱹᱜᱩ ᱫᱟᱲᱮᱭᱟᱜᱼᱟ᱾ ᱛᱟᱦᱞᱮ ᱛᱚᱵᱮ ᱟᱹᱱᱤᱡ ᱜᱮ ᱟᱵᱚᱣᱟᱜ ᱫᱤᱥᱚᱢ, ᱟᱵᱚᱣᱟᱜ ᱨᱟᱡᱽ, ᱱᱚᱣᱟ ᱨᱮ ᱡᱟᱦᱟᱸ ᱯᱮᱥᱟ, ᱴᱳᱴᱟᱞ ᱢᱚᱴᱟᱢᱩᱴᱤ ᱱᱚᱣᱟ ᱫᱚ ᱟᱵᱚᱣᱟᱜ ᱵᱚᱱᱟᱫᱷᱤᱠᱟᱨ ᱮᱠᱴ ᱴᱳᱴᱟᱞ ᱟᱵᱚᱣᱟᱜ ᱠᱟᱱ ᱛᱟᱵᱚᱱᱟ᱾ ᱛᱚ ᱥᱚᱝᱵᱤᱫᱷᱟᱱ ᱨᱮ ᱢᱮᱱᱟᱜᱼᱟ, ᱟᱫᱚ ᱚᱱᱟ ᱟᱵᱚ ᱞᱟᱹᱜᱩ ᱦᱚᱪᱚ ᱦᱩᱭᱩᱜ ᱛᱟᱵᱚᱱᱟ᱾ ᱴᱷᱤᱠ, ᱴᱷᱤᱠ᱾ ᱛᱚ ᱡᱟᱦᱟᱸ ᱜᱚᱢᱠᱮ ᱞᱟᱹᱭ ᱠᱮᱫᱟ ᱡᱮ ᱦᱚᱸᱜᱼᱚᱭ ᱯᱩᱨᱟᱹᱯᱩᱨᱤ ᱡᱩᱫᱤ ᱟᱵᱚᱣᱟᱜ ᱢᱟᱱᱮ ᱮᱨᱤᱭᱟ ᱥᱮ ᱟᱵᱚᱣᱟᱜ ᱱᱚᱣᱟ ᱡᱟᱦᱟᱸ ᱴᱚᱴᱷᱟ ᱠᱚ, ᱚᱱᱟ ᱡᱩᱫᱤ ᱯᱷᱤᱯᱛᱷ ᱥᱤᱰᱤᱭᱩᱞ ᱮᱨᱤᱭᱟ ᱵᱷᱤᱛᱨᱤ ᱦᱤᱡᱩᱜᱼᱟ, ᱯᱩᱨᱟᱹᱯᱩᱨᱤ ᱢᱤᱫᱴᱟᱝ ᱚᱴᱳᱱᱚᱢᱟᱥ ᱵᱚᱰᱤ ᱵᱮᱱᱟᱜ ᱠᱟᱱᱟ, ᱦᱮᱸ ᱥᱮ? ᱱᱚᱰᱮ ᱫᱚ ᱢᱟᱱᱮ ᱡᱟᱦᱟᱸᱭ ᱠᱚ ᱛᱟᱦᱮᱱ ᱠᱟᱱᱟ, ᱢᱮᱱᱫᱚ ᱥᱤᱮᱢ, ᱡᱟᱦᱟᱸᱭ ᱮᱴᱟᱜ ᱮᱴᱟᱜ ᱱᱚᱝᱠᱟᱱ ᱥᱤᱮᱢ ᱤᱧ ᱞᱟᱹᱭ ᱠᱮᱫᱟ, ᱛᱟᱨᱯᱚᱨᱮ ᱯᱤᱮᱢ ᱤᱧ ᱞᱟᱹᱭ ᱠᱮᱫᱟ, ᱩᱱᱠᱩ ᱫᱚ ᱱᱚᱰᱮ ᱫᱚ ᱠᱤᱱᱛᱩ ᱵᱟᱝᱠᱚ ᱵᱚᱞᱚ ᱫᱟᱲᱮᱭᱟᱜᱼᱟ, ᱥᱮ ᱩᱱᱠᱩᱣᱟᱜ ᱠᱳᱱᱳ ᱡᱟᱦᱟᱸ ᱱᱤᱛᱤ, ᱡᱟᱦᱟᱸ ᱩᱱᱠᱩᱣᱟᱜ ᱨᱚᱰᱚᱡ ᱠᱚᱪᱞᱚᱱ, ᱚᱱᱟ ᱠᱚᱫᱚ ᱠᱤᱱᱛᱩ ᱱᱚᱰᱮ ᱫᱚ ᱵᱟᱝ ᱪᱟᱞᱟᱜᱼᱟ᱾ ᱯᱩᱨᱟᱹᱯᱩᱨᱤ ᱟᱵᱚ ᱴᱷᱮᱱ ᱜᱮ ᱯᱟᱣᱟᱨ ᱛᱟᱦᱮᱱᱟ᱾ ᱟᱵᱚ ᱟᱹᱫᱤᱵᱟᱹᱥᱤ ᱥᱟᱱᱛᱟᱲ ᱠᱷᱮᱨᱣᱟᱞ ᱦᱚᱯᱚᱱ ᱠᱚᱫᱚ ᱟᱹᱰᱤ ᱥᱮᱫᱟᱭ ᱠᱷᱚᱱ ᱜᱮ, ᱢᱮᱱᱫᱚ ᱦᱟᱱᱮ ᱦᱤᱦᱤᱲᱤ ᱯᱤᱯᱤᱲᱤ ᱩᱱ ᱠᱷᱚᱱ ᱜᱮ ᱡᱩᱫᱤᱧ ᱞᱟᱹᱭᱟ, ᱟᱵᱚ ᱫᱚ ᱯᱩᱨᱟᱹᱯᱩᱨᱤ ᱜᱮ ᱱᱮᱪᱟᱨ ᱥᱟᱞᱟᱜ ᱰᱤᱨᱮᱠᱴᱞᱤ ᱵᱚᱱ ᱠᱟᱱᱮᱠᱴᱮᱰ ᱜᱮᱭᱟ᱾ ᱢᱮᱱᱫᱚ ᱟᱵᱚ ᱫᱚ ᱱᱮᱪᱟᱨ ᱨᱮᱜᱮ ᱥᱚᱵ ᱥᱚᱢᱚᱭ ᱛᱟᱦᱮᱸ ᱵᱚᱱ ᱠᱩᱥᱤᱭᱟᱜᱼᱟ᱾ ᱟᱫᱚ ᱡᱮᱦᱮᱛᱩ ᱜᱚᱢᱠᱮ ᱱᱤᱛᱚᱜ ᱟᱢ ᱡᱟᱦᱟᱸ ᱨᱮ ᱢᱮᱱᱟᱜ ᱢᱮᱭᱟ ᱥᱮ ᱟᱵᱚ ᱱᱤᱛᱚᱜ ᱡᱟᱦᱟᱸ ᱨᱮᱵᱚᱱ ᱨᱚᱯᱚᱲ ᱠᱟᱱᱟ, ᱤᱧᱟᱹᱜ ᱡᱟᱱᱟᱢ ᱫᱤᱥᱚᱢ ᱡᱟᱦᱟᱸ ᱨᱮ, ᱚᱱᱟ ᱫᱚ ᱯᱩᱨᱟᱹᱯᱩᱨᱤ ᱡᱚᱝᱜᱚᱞ ᱢᱚᱦᱚᱞ ᱮᱨᱤᱭᱟ ᱠᱟᱱᱟ, ᱦᱮᱸ ᱥᱮ, ᱫᱟᱨᱮ ᱯᱟᱞᱟ ᱛᱮ ᱯᱮᱨᱮᱡ ᱟᱠᱟᱱᱟ᱾ ᱛᱚ ᱤᱧ ᱥᱮᱫᱟᱭ ᱠᱷᱚᱱᱟᱜ ᱜᱤᱧ ᱧᱮᱞ ᱟᱹᱜᱩ ᱠᱟᱫᱟ, ᱡᱷᱚᱛᱚ ᱨᱮᱜᱮ ᱡᱟᱦᱟᱸ ᱛᱤᱱᱟᱹᱜ ᱟᱵᱚᱣᱟᱜ ᱵᱚᱸᱜᱟ ᱵᱩᱨᱩ, ᱞᱟᱹᱭ ᱞᱟᱠᱪᱟᱨ, ᱠᱚᱨᱚᱢ ᱫᱷᱚᱨᱚᱢ, ᱢᱮᱱᱫᱚ ᱯᱩᱨᱟᱹ ᱡᱷᱚᱛᱚ ᱨᱤᱪᱩᱣᱟᱞᱥ ᱨᱮᱜᱮ ᱟᱵᱚᱣᱟᱜ ᱠᱤᱱᱛᱩ ᱥᱟᱨᱡᱚᱢ ᱰᱟᱹᱨ ᱞᱟᱜᱟᱜ ᱛᱟᱵᱚᱱᱟ, ᱢᱟᱛᱠᱚᱢ ᱰᱟᱹᱨ ᱞᱟᱜᱟᱜ ᱛᱟᱵᱚᱱᱟ᱾ ᱛᱚ ᱱᱚᱝᱠᱟ ᱦᱚᱸ ᱟᱹᱰᱤᱵᱟᱨ ᱧᱮᱞ ᱦᱩᱭ ᱠᱟᱱᱟ ᱡᱚᱝᱜᱚᱞ ᱢᱚᱦᱚᱞ ᱨᱮ, ᱡᱮ ᱵᱤᱦᱟᱹ ᱵᱟᱯᱞᱟ ᱞᱟᱹᱜᱤᱫ ᱢᱤᱫᱴᱟᱝ ᱥᱟᱨᱡᱚᱢ ᱰᱟᱹᱨᱮ ᱟᱹᱜᱩᱭᱮᱫᱟᱭ, ᱟᱫᱚ ᱠᱳᱱᱳ ᱯᱷᱚᱨᱮᱥᱴ ᱚᱯᱷᱤᱥᱟᱨᱟᱜ ᱢᱮᱫ ᱨᱮ ᱡᱩᱫᱤ ᱯᱟᱲᱟᱣᱟᱭ, ᱩᱱᱤ ᱫᱚ ᱠᱩᱢᱵᱽᱲᱳ ᱨᱮᱱᱟᱜ ᱮᱞᱤᱜᱮᱥᱚᱱ ᱠᱚ ᱞᱟᱜᱟᱣᱟᱭ ᱠᱟᱱᱟ᱾ ᱛᱚ ᱱᱚᱰᱮ ᱠᱷᱚᱱᱟᱜ ᱟᱵᱚ ᱪᱤᱠᱟᱹ ᱛᱮᱵᱚᱱ ᱵᱟᱧᱪᱟᱣ ᱫᱟᱲᱮᱭᱟᱜᱼᱟ? ᱱᱚᱣᱟ ᱞᱟᱹᱜᱤᱫ ᱠᱤ ᱠᱳᱱᱳ ᱞᱚᱥ ᱠᱚ ᱢᱮᱱᱟᱜᱼᱟ, ᱟᱹᱱ ᱟᱹᱨᱤ ᱠᱚ ᱢᱮᱱᱟᱜᱼᱟ? ᱟᱹᱰᱤ ᱟᱹᱰᱤ ᱥᱟᱨᱦᱟᱣ ᱡᱮ ᱱᱚᱣᱟ ᱟᱹᱰᱤ ᱤᱢᱯᱚᱨᱴᱮᱱᱴ ᱯᱨᱚᱥᱱᱚ ᱠᱟᱱᱟ᱾ ᱛᱚ ᱱᱚᱣᱟ ᱫᱚ ᱥᱮᱫᱟᱭ ᱡᱩᱜᱽ ᱠᱷᱚᱱ ᱜᱮ ᱢᱤᱫᱴᱮᱡ ᱡᱤᱱᱤᱥᱤᱧ ᱧᱮᱞ ᱟᱠᱟᱫᱟ ᱦᱟᱸᱜ, ᱡᱮ ᱟᱵᱚ ᱚᱠᱟ ᱨᱮᱵᱚᱱ ᱵᱟᱥᱟᱣ ᱠᱟᱱᱟ ᱚᱸᱰᱮ ᱜᱮ ᱠᱷᱚᱱᱤᱡᱽ ᱥᱚᱢᱯᱚᱫ ᱢᱮᱱᱟᱜᱼᱟ, ᱥᱮ ᱚᱠᱟᱨᱮ ᱠᱷᱚᱱᱤᱡᱽ ᱥᱚᱢᱯᱚᱫ ᱢᱮᱱᱟᱜᱼᱟ ᱚᱸᱰᱮ ᱜᱮᱵᱚᱱ ᱵᱟᱥᱟᱣ ᱠᱟᱱᱟ ᱦᱟᱸᱜ᱾ ᱱᱚᱣᱟ ᱫᱚ ᱢᱟᱱᱮ ᱟᱵᱚ ᱪᱷᱟᱛᱤᱥᱜᱚᱲ ᱵᱚᱱ ᱧᱮᱞ, ᱡᱷᱟᱲᱠᱷᱚᱸᱰ ᱵᱚᱱ ᱧᱮᱞ, ᱥᱮ ᱡᱚᱝᱜᱚᱞ ᱢᱚᱦᱚᱞ ᱜᱚᱴᱟ ᱜᱮᱵᱚᱱ ᱧᱮᱞ, ᱱᱚᱣᱟ ᱫᱚ ᱱᱮᱪᱟᱨᱟᱞ ᱟᱵᱚᱣᱟᱜ ᱯᱟᱣᱟᱨ ᱠᱟᱱ ᱛᱟᱵᱚᱱᱟ᱾ ᱛᱚ ᱚᱱᱟ ᱞᱟᱹᱜᱤᱫ ᱥᱚᱝᱵᱤᱫᱷᱟᱱ ᱨᱮ ᱟᱵᱚ ᱟᱭᱢᱟ ᱨᱚᱠᱚᱢ ᱟᱵᱚᱣᱟᱜ, ᱟᱵᱚ ᱞᱟᱹᱜᱤᱫ ᱯᱨᱟᱵᱫᱷᱟᱱ ᱢᱮᱱᱟᱜ ᱛᱟᱵᱚᱱᱟ᱾ ᱛᱟᱨ ᱢᱚᱫᱽᱫᱷᱮ ᱨᱮ ᱡᱟᱦᱟᱸ ᱯᱷᱮᱨᱟ ᱢᱮᱱᱟᱜᱼᱟ, ᱯᱷᱮᱨᱟ ᱢᱚᱫᱽᱫᱷᱮ ᱨᱮ ᱱᱚᱣᱟ ᱯᱷᱚᱨᱮᱥᱴ ᱨᱟᱭᱤᱴ ᱮᱠᱴ ᱢᱚᱫᱽᱫᱷᱮ ᱨᱮ ᱢᱤᱫᱴᱮᱡ ᱜᱨᱟᱢ ᱥᱚᱵᱷᱟ ᱨᱮᱭᱟᱜ ᱢᱤᱫᱴᱮᱡ ᱠᱟᱛᱷᱟ ᱢᱮᱱᱟᱜᱼᱟ, ᱯᱷᱤᱯᱛᱷ ᱥᱤᱰᱩᱞ ᱨᱮᱦᱚᱸ ᱢᱤᱫᱴᱮᱡ ᱜᱨᱟᱢ ᱥᱚᱵᱷᱟ ᱨᱮᱭᱟᱜ ᱠᱟᱛᱷᱟ ᱢᱮᱱᱟᱜ ᱜᱮᱭᱟ᱾ ᱥᱮ ᱢᱤᱫᱴᱮᱡ ᱚᱠᱟ ᱡᱚᱝᱜᱚᱞ ᱢᱚᱦᱚᱞ ᱡᱟᱦᱟᱸ ᱯᱟᱲᱟᱜᱼᱟ, ᱚᱸᱰᱮ ᱫᱚ ᱢᱤᱫᱴᱮᱡ ᱡᱚᱝᱜᱚᱞ ᱢᱚᱦᱚᱞ ᱢᱤᱫᱴᱮᱡ ᱠᱚᱢᱤᱴᱤ ᱛᱟᱦᱮᱱᱟ᱾ ᱟᱨ ᱚᱱᱟ ᱯᱷᱤᱯᱛᱷ ᱥᱤᱰᱩᱞ ᱟᱹᱣᱨᱤ ᱞᱟᱹᱜᱩ ᱫᱷᱟᱹᱵᱤᱡ ᱦᱚᱸ ᱡᱚᱝᱜᱚᱞ ᱢᱚᱦᱚᱞ ᱨᱮ ᱡᱟᱦᱟᱸ ᱡᱩᱫᱤ ᱯᱷᱮᱨᱟ ᱛᱟᱦᱮᱸ ᱞᱮᱱ ᱠᱷᱟᱡ, ᱚᱱᱟ ᱠᱚᱢᱤᱴᱤ ᱥᱮ ᱚᱸᱰᱮ ᱡᱟᱦᱟᱸᱭ ᱚᱯᱷᱤᱥᱟᱨ ᱮ ᱦᱤᱡᱩᱜ ᱟᱭ, ᱩᱱᱤ ᱫᱚ ᱴᱨᱮᱱ ᱠᱟᱛᱮ ᱠᱚ ᱟᱹᱜᱩᱭᱮᱭᱟ ᱡᱮ ᱡᱚᱝᱜᱚᱞ ᱢᱚᱦᱚᱞ ᱨᱮ ᱪᱤᱞᱤ ᱪᱤᱞᱤ ᱡᱟᱹᱛᱤ ᱠᱚ ᱛᱟᱦᱮᱱ ᱠᱟᱱᱟ᱾ ᱟᱵᱚ IAS ᱡᱩᱫᱤ ᱵᱚᱱ ᱧᱮᱞ ᱠᱚ ᱠᱷᱟᱡ ᱡᱮ ᱚᱠᱟ ᱥᱴᱮᱴ ᱨᱮᱱ ᱚᱠᱟ ᱠᱮᱰᱟᱨ ᱠᱟᱱᱟᱭ, ᱩᱱᱤ ᱚᱸᱰᱮ ᱪᱟᱞᱟᱜ ᱞᱟᱦᱟᱨᱮ ᱚᱱᱟ ᱫᱤᱥᱚᱢ, ᱚᱱᱟ ᱨᱟᱡᱽᱡᱚ ᱨᱮᱭᱟᱜ ᱵᱷᱟᱥᱟ ᱪᱮᱫ ᱦᱩᱭᱩᱜ ᱛᱟᱭᱟ, ᱚᱸᱰᱮᱱᱟᱜ ᱩᱱᱠᱩᱣᱟᱜ ᱪᱮᱫ ᱠᱚ ᱟᱹᱨᱤᱪᱟᱹᱞᱤ ᱢᱮᱱᱟᱜ ᱛᱟᱠᱚᱣᱟ᱾ ᱛᱚ ᱟᱵᱚ ᱦᱚᱸ ᱠᱤᱱᱛᱩ ᱱᱚᱝᱠᱟ ᱫᱚ ᱢᱮᱱᱟᱜ ᱛᱟᱵᱚᱱ ᱜᱮᱭᱟ, ᱠᱤᱱᱛᱩ ᱪᱮᱫ ᱪᱮᱠᱟᱜ ᱠᱟᱱᱟ, ᱟᱵᱚ ᱚᱱᱠᱟ ᱵᱟᱵᱚᱱ ᱫᱟᱹᱵᱤ ᱫᱟᱲᱮᱜ ᱠᱟᱱᱟ, ᱥᱮ ᱥᱚᱨᱠᱟᱨ ᱦᱚᱸ ᱵᱟᱭ ᱤᱭᱟᱹ ᱫᱟᱲᱮᱭᱟᱜ, ᱡᱟᱦᱟᱸᱭ ᱢᱟᱱ ᱛᱟᱦᱟᱸᱭ ᱜᱮ ᱠᱩᱞᱮᱫ ᱠᱚᱣᱟᱭ᱾ ᱛᱟᱨ ᱢᱚᱫᱽᱫᱷᱮ ᱟᱵᱚ ᱛᱟᱨ ᱢᱚᱫᱽᱫᱷᱮ ᱵᱤᱵᱷᱟᱡᱚᱱ ᱵᱟᱵᱚᱱ ᱤᱭᱟᱹ, ᱟᱭᱤᱱ ᱨᱮ ᱢᱤᱫᱴᱮᱱ ᱥᱚᱢᱚᱥᱥᱟ ᱦᱩᱭᱩᱜ ᱠᱟᱱ ᱛᱟᱵᱚᱱᱟ᱾ ᱵᱟᱝᱠᱷᱟᱡ ᱟᱵᱚ ᱞᱟᱹᱜᱤᱫ ᱥᱚᱝᱵᱤᱫᱷᱟᱱ ᱨᱮ ᱟᱵᱚ ᱟᱹᱫᱤᱵᱟᱹᱥᱤ ᱞᱮᱠᱟ ᱫᱚ ᱪᱤᱞᱤ ᱡᱟᱹᱛᱟᱜ ᱦᱚᱸ ᱥᱩᱨᱚᱠᱥᱟ ᱠᱟᱵᱟᱡᱽ ᱫᱚ ᱵᱟᱹᱱᱩᱜ ᱛᱟᱵᱚᱱᱟ᱾ ᱛᱚ ᱞᱟᱦᱟᱨᱮ ᱟᱵᱚ ᱦᱚᱸ ᱵᱟᱰᱟᱭ ᱦᱩᱭᱩᱜ ᱛᱟᱵᱚᱱᱟ᱾ ᱛᱚ ᱚᱱᱟᱛᱮ ᱯᱨᱚᱛᱷᱚᱢ ᱫᱚ ᱟᱵᱚ ᱵᱚᱱ ᱵᱟᱰᱟᱭᱟ ᱡᱮ ᱪᱮᱫ ᱪᱮᱫ ᱢᱮᱱᱟᱜ ᱛᱟᱵᱚᱱᱟ᱾ ᱡᱮᱢᱚᱱ ᱠᱤᱪᱷᱩ ᱠᱷᱚᱱ ᱞᱟᱦᱟ ᱨᱮᱞᱟᱝ ᱨᱚᱲ ᱠᱮᱫᱟ, ᱯᱷᱤᱯᱛᱷ ᱥᱤᱰᱩᱞ ᱨᱮᱭᱟᱜ ᱞᱟᱝ ᱠᱟᱛᱷᱟ ᱞᱟᱝ ᱨᱚᱲ ᱠᱮᱫᱟ, ᱯᱮᱥᱟ ᱨᱮᱭᱟᱜ ᱞᱟᱝ ᱨᱚᱲ ᱠᱮᱫᱟ, ᱥᱮ ᱯᱷᱚᱨᱮᱥᱴ ᱨᱟᱭᱤᱴ ᱮᱠᱴ ᱞᱟᱝ ᱨᱚᱲ ᱮᱫᱟ᱾ ᱛᱟᱦᱞᱮ ᱱᱚᱣᱟ ᱠᱚ ᱡᱤᱱᱤᱥ ᱫᱚ ᱵᱟᱭ ᱵᱟᱛᱷᱟ ᱫᱟᱲᱮᱭᱟᱢᱟ᱾ ᱛᱤᱱᱟᱹᱜ ᱜᱟᱱ ᱢᱤᱱᱤᱢᱟᱢ ᱟᱵᱚᱣᱟᱜ ᱫᱚᱨᱠᱟᱨ ᱢᱮᱱᱟᱜ ᱛᱟᱵᱚᱱᱟ᱾ ᱟᱨ ᱯᱷᱤᱯᱛᱷ ᱥᱤᱰᱩᱞ ᱦᱩᱭ ᱞᱮᱱ ᱠᱷᱟᱡ ᱢᱟ ᱟᱵᱚ ᱢᱚᱱᱮᱨ ᱢᱚᱛᱚ ᱵᱚᱱ ᱠᱷᱚᱡᱽ ᱫᱟᱲᱮᱭᱟᱜᱼᱟ ᱡᱮ ᱱᱩᱭ ᱚᱯᱷᱤᱥᱟᱨ ᱵᱚᱱ ᱫᱚᱦᱚᱭᱮᱭᱟ, ᱱᱩᱭ ᱫᱚᱵᱚᱱ ᱵᱟᱹᱜᱤᱭᱮᱭᱟ᱾ ᱴᱷᱤᱠ᱾ ᱛᱚ ᱛᱤᱱᱟᱹᱜ ᱫᱤᱱ ᱵᱟᱝ ᱦᱩᱭᱩᱜ ᱠᱟᱱᱟ, ᱩᱱᱟᱹᱜ ᱫᱤᱱ ᱯᱷᱮᱨᱟ ᱢᱮᱱᱟᱜ ᱫᱷᱟᱹᱵᱤᱡ ᱦᱚᱸ ᱱᱚᱣᱟ ᱵᱚᱱ ᱠᱚᱨᱟᱣ ᱫᱟᱲᱮᱭᱟᱜᱼᱟ, ᱥᱚᱨᱠᱟᱨ ᱴᱷᱮᱱ ᱫᱟᱹᱵᱤ ᱵᱚᱱ ᱫᱚᱦᱚ ᱫᱟᱲᱮᱭᱟᱜᱼᱟ ᱡᱮ ᱱᱚᱰᱮ ᱫᱚ ᱟᱢ ᱟᱹᱫᱤᱵᱟᱹᱥᱤ ᱚᱯᱷᱤᱥᱟᱨ ᱜᱮ ᱠᱩᱞ ᱠᱚ, ᱵᱟᱝᱠᱷᱟᱡ ᱟᱹᱫᱤᱵᱟᱹᱥᱤ ᱚᱯᱷᱤᱥᱟᱨ ᱵᱟᱢ ᱠᱩᱞᱤ ᱨᱮᱦᱚᱸ ᱚᱠᱚᱭ ᱱᱚᱣᱟ ᱠᱚ ᱴᱨᱮᱱ ᱠᱟᱛᱮ ᱠᱩᱞᱤ ᱢᱮ᱾ ᱴᱷᱤᱠ᱾ ᱟᱫᱚ ᱱᱚᱣᱟ ᱦᱩᱭ ᱞᱮᱱᱠᱷᱟᱱ ᱟᱵᱚᱣᱟᱜ ᱚᱱᱮᱠᱴᱟ ᱱᱚᱜᱼᱚᱭ ᱡᱮ ᱵᱷᱩᱞ ᱵᱩᱡᱷᱟᱹᱵᱩᱡᱷᱤ ᱡᱟᱦᱟᱸ ᱦᱩᱭᱩᱜ ᱠᱟᱱ, ᱱᱚᱣᱟ ᱵᱟᱝ ᱦᱩᱭᱩᱜ᱾ ᱴᱷᱤᱠ᱾ ᱛᱚ ᱵᱟᱝ ᱵᱟᱝᱛᱮ ᱢᱩᱪᱟᱹᱫ ᱥᱮᱫ ᱵᱚᱱ ᱦᱮᱡ ᱮᱱᱟ᱾ ᱢᱩᱪᱟᱹᱫ ᱨᱮ ᱱᱚᱣᱟ ᱜᱮ ᱢᱤᱫᱴᱟᱝ ᱢᱟᱱᱮ ᱵᱩᱡᱽ ᱦᱩᱭᱱᱟ ᱥᱮ ᱵᱩᱡᱽ ᱦᱩᱭᱩᱜ ᱛᱟᱵᱚᱱᱟ ᱡᱮ ᱦᱚᱸᱜᱼᱚ ᱱᱤᱛᱚᱜ ᱜᱚᱢᱠᱮ ᱛᱟᱹᱞᱤᱧ ᱡᱟᱦᱟᱸ ᱛᱤᱱᱟᱹᱜ ᱞᱤᱧ ᱠᱚᱱᱵᱷᱟᱨᱥᱮᱥᱚᱱ ᱦᱩᱭᱱᱟ ᱥᱮ ᱜᱟᱞᱢᱟᱨᱟᱣ ᱦᱩᱭᱱᱟ, ᱛᱚ ᱱᱚᱣᱟ ᱨᱮ ᱦᱚᱸᱜᱼᱚᱭ ᱡᱮ ᱟᱹᱱ ᱟᱹᱨᱤ ᱨᱮᱱᱟᱜ ᱠᱟᱛᱷᱟ ᱠᱚ ᱞᱟᱹᱭ ᱦᱩᱭᱱᱟ, ᱟᱵᱚᱣᱟᱜ ᱥᱟᱝᱵᱤᱫᱷᱟᱱᱤᱠ ᱨᱮ, ᱢᱟᱱᱮ ᱥᱚᱝᱵᱤᱫᱷᱟᱱ ᱨᱮ ᱟᱵᱚᱣᱟᱜ ᱛᱤᱱᱟᱹᱜ ᱨᱚᱠᱚᱢ ᱢᱟᱱᱮ ᱨᱟᱭᱤᱴᱥ ᱢᱮᱱᱟᱜ ᱛᱟᱵᱚᱱᱟ, ᱛᱚ ᱚᱱᱟ ᱠᱚ ᱠᱤᱱᱛᱩ ᱚᱠᱚᱭ ᱦᱚᱸ ᱴᱷᱤᱠ ᱴᱷᱟᱠ ᱵᱷᱟᱵᱮ ᱵᱟᱵᱚᱱ ᱵᱟᱲᱟᱭᱟ᱾ ᱛᱚ ᱱᱚᱣᱟ ᱠᱚ ᱵᱟᱲᱟᱭ ᱞᱟᱹᱜᱤᱫ ᱫᱚ ᱠᱟᱹᱴᱤᱡ ᱥᱮᱪᱮᱫᱚᱜ ᱦᱩᱭᱩᱜ ᱛᱟᱵᱚᱱᱟ, ᱮᱡᱩᱠᱮᱥᱚᱱ ᱦᱚᱸ ᱦᱩᱭᱩᱜ ᱛᱟᱵᱚᱱᱟ, ᱦᱮᱸ ᱥᱮ? ᱛᱚ ᱟᱵᱚ ᱮᱡᱩᱠᱮᱥᱚᱱ ᱞᱟᱹᱠᱛᱤ ᱠᱟᱱ ᱛᱟᱵᱚᱱᱟ, ᱚᱞᱚᱜ ᱯᱟᱲᱦᱟᱣ ᱞᱟᱹᱠᱛᱤ ᱠᱟᱱ ᱛᱟᱵᱚᱱᱟ, ᱡᱚᱛᱚ ᱠᱤᱪᱷᱩ ᱚᱱᱟ ᱜᱤᱧ ᱞᱟᱹᱭ ᱠᱮᱫᱟ᱾ ᱛᱚ ᱱᱚᱣᱟ ᱠᱚᱵᱚᱱ ᱠᱚᱨᱟᱣᱟ ᱛᱚᱵᱮ ᱱᱟᱥᱮ ᱚᱱᱟ ᱵᱚᱱ ᱵᱩᱡᱽ ᱫᱟᱲᱮᱭᱟᱜᱼᱟ, ᱵᱟᱝᱠᱷᱟᱱ ᱫᱚ ᱥᱟᱨᱟ ᱡᱤᱵᱚᱱ ᱜᱮᱛᱚ ᱟᱢ ᱫᱚ ᱡᱟᱦᱟᱸᱭ ᱢᱟᱱᱮ ᱫᱤᱠᱩ ᱠᱟᱱᱟ ᱠᱚ ᱥᱮ ᱮᱴᱟᱜ ᱨᱟᱡᱽᱱᱳᱭᱛᱤᱠ ᱱᱮᱛᱟ ᱠᱚ ᱟᱵᱚ ᱫᱚ ᱪᱤᱠᱟᱹ ᱵᱚᱱᱟ ᱠᱚ, ᱨᱚᱰᱚᱡ ᱠᱚᱪᱞᱚᱱ ᱵᱚᱱᱟ ᱠᱚ᱾ ᱚᱱᱟ ᱠᱷᱟᱹᱛᱤᱨ ᱢᱟᱱᱮ ᱥᱟᱱᱟᱢ ᱠᱚᱴᱷᱮᱱ ᱢᱤᱫᱴᱟᱝ ᱨᱤᱠᱩᱭᱮᱥᱴ ᱛᱟᱦᱮᱱ ᱠᱟᱱᱟ, ᱢᱤᱱᱤᱢᱟᱢ ᱢᱤᱫᱴᱟᱝ ᱮᱡᱩᱠᱮᱥᱚᱱ ᱫᱚ ᱠᱤᱱᱛᱩ ᱞᱟᱹᱠᱛᱤ ᱠᱟᱱ ᱛᱟᱵᱚᱱᱟ, ᱵᱟᱠᱷᱟᱱ ᱫᱚ ᱥᱟᱨᱟ ᱡᱤᱵᱚᱱ ᱜᱮ ᱟᱵᱚ ᱫᱚ ᱚᱱᱟ ᱪᱟᱯᱚ ᱡᱳᱲᱳ ᱚᱱᱟ ᱨᱮᱜᱮ ᱵᱚᱱ ᱛᱟᱦᱮᱱᱟ, ᱦᱮᱸ ᱥᱮ? ᱡᱟᱦᱟᱸ ᱟᱥᱚᱞ ᱡᱟᱦᱟᱸ ᱨᱮ ᱤᱥᱤᱱᱚᱜ ᱠᱟᱱᱟ ᱚᱸᱰᱮ ᱫᱚ ᱵᱟᱝ ᱠᱚ ᱤᱫᱤ ᱵᱚᱱᱟ ᱠᱚ᱾